ᱵᱷᱚᱜᱽᱱᱟᱰᱤᱦᱤ ᱨᱮ ᱡᱟᱦᱟᱸ ᱜᱮ ᱦᱩᱭ ᱟᱠᱟᱱ, ᱱᱚᱣᱟ ᱟᱵᱚ ᱛᱮᱦᱮᱧ ᱵᱚᱱ ᱥᱮᱸᱫᱽᱨᱟ ᱧᱟᱢ ᱠᱚᱣᱟ, ᱱᱚᱣᱟ ᱠᱟᱨᱚᱱ ᱵᱚᱱ ᱥᱮᱸᱫᱽᱨᱟ ᱧᱟᱢᱟ᱾ ᱚᱠᱚᱭ ᱠᱷᱟᱹᱛᱤᱨ ᱛᱮ ᱦᱩᱭᱮᱱᱟ ᱱᱚᱣᱟ ᱵᱷᱟᱜᱽᱫᱟᱹᱲ, ᱚᱠᱚᱭ ᱠᱚᱣᱟᱜ ᱥᱚᱲᱚᱭᱚᱱᱛᱨᱚ ᱟᱨ ᱠᱩᱴᱱᱤᱛᱤ ᱚᱠᱚᱭ ᱠᱚᱣᱟᱜ ᱛᱟᱦᱮᱸ ᱠᱟᱱᱟ, ᱱᱚᱣᱟ ᱥᱟᱞᱟ ᱵᱟᱪᱷᱟᱣ ᱵᱚᱱ ᱠᱩᱨᱩᱢᱩᱴᱩᱭᱟ ᱟᱨ ᱵᱚᱱ ᱥᱮᱸᱫᱽᱨᱟ ᱩᱰᱩᱠᱟ᱾ ᱟᱨ ᱟᱥᱟᱜ ᱠᱟᱹᱱᱟᱹᱧ ᱱᱚᱣᱟ ᱵᱷᱤᱰᱤᱭᱳ ᱫᱟᱨᱟ ᱛᱮᱜᱮ ᱟᱯᱮ ᱱᱚᱣᱟ ᱛᱮᱞᱟ ᱯᱮ ᱧᱟᱢᱟ᱾ ᱵᱷᱚᱜᱽᱱᱟᱰᱤᱦᱤ ᱨᱮ ᱥᱤᱫᱩ ᱠᱟᱹᱱᱦᱩ ᱢᱩᱨᱢᱩ ᱛᱟᱠᱚ ᱨᱮᱱ ᱡᱟᱦᱟᱸ ᱵᱚᱝᱥᱚᱡᱽ ᱠᱚ, ᱟᱹᱰᱤᱜᱟᱱ ᱦᱚᱲ, ᱥᱟᱱᱟᱢ ᱡᱚᱛᱚ ᱦᱚᱲ ᱞᱮᱠᱟ ᱠᱚ ᱫᱟᱞ ᱠᱚ ᱡᱚᱢ ᱟᱠᱟᱫᱼᱟ᱾ ᱥᱚᱸᱜᱮ ᱛᱮ ᱢᱤᱫᱴᱮᱱ ᱦᱩᱰᱤᱧ ᱢᱟᱪᱷᱟ ᱜᱤᱫᱽᱨᱟᱹ, ᱩᱱᱤ ᱦᱚᱸᱠᱚ ᱫᱟᱞ ᱟᱠᱟᱫᱮᱭᱟ᱾ ᱥᱟᱹᱨᱤᱜᱮ ᱱᱚᱣᱟ ᱫᱚ ᱟᱹᱰᱤ ᱵᱟᱹᱲᱤᱡ ᱠᱟᱱ ᱜᱮᱭᱟ, ᱵᱟᱹᱲᱤᱡ ᱠᱟᱱ ᱜᱮᱭᱟ᱾ ᱟᱨ ᱵᱷᱚᱜᱽᱱᱟᱰᱤᱦᱤ ᱨᱮ ᱡᱟᱦᱟᱸ 30 ᱡᱩᱱ 2025 ᱥᱟᱞ ᱦᱤᱞᱳᱜ ᱡᱟᱦᱟᱸ ᱵᱷᱤᱰᱤᱭᱳ ᱵᱷᱟᱭᱨᱟᱞ ᱱᱟ ᱵᱚᱱ ᱧᱮᱞ ᱠᱮᱫᱟ ᱵᱚᱱ, ᱡᱟᱦᱟᱸ ᱜᱷᱚᱴᱚᱱᱟ ᱵᱚᱱ ᱧᱮᱞ ᱠᱮᱫᱟ, ᱱᱚᱣᱟ ᱫᱚ ᱵᱷᱚᱜᱽᱱᱟᱰᱤᱦᱤ ᱠᱷᱚᱱ ᱯᱩᱨᱟᱹ ᱫᱷᱟᱹᱨᱛᱤ ᱨᱮᱱ ᱥᱟᱱᱛᱟᱲ ᱠᱚ ᱞᱟᱹᱜᱤᱫ ᱟᱹᱰᱤ ᱵᱟᱹᱲᱤᱡ ᱢᱮᱥᱮᱡᱽ ᱠᱟᱱᱟ, ᱟᱹᱰᱤ ᱵᱟᱹᱲᱤᱡ ᱠᱷᱚᱵᱚᱨ ᱠᱟᱱᱟ ᱱᱚᱣᱟ ᱫᱚ᱾ ᱱᱚᱣᱟ ᱵᱟᱹᱲᱤᱡ ᱠᱷᱚᱵᱚᱨ ᱡᱚᱛᱚ ᱦᱚᱲ ᱜᱮ ᱵᱩᱡᱷᱟᱹᱣ ᱨᱮᱭᱟᱜ ᱞᱟᱹᱠᱛᱤ ᱠᱟᱱᱟ᱾ ᱟᱨ ᱱᱚᱣᱟ ᱵᱟᱹᱲᱤᱡ ᱚᱠᱚᱭᱮ ᱮᱦᱚᱵ ᱠᱮᱫᱟ, ᱪᱮᱫ ᱞᱮᱠᱟᱛᱮᱭ ᱮᱦᱚᱵ ᱠᱮᱫᱟ, ᱱᱚᱣᱟ ᱥᱚᱲᱚᱭᱚᱱᱛᱨᱚ, ᱱᱚᱣᱟ ᱠᱩᱴᱱᱤᱛᱤ, ᱱᱩᱠᱩ ᱨᱟᱡᱽᱱᱤᱛᱤᱵᱤᱫ ᱠᱚ, ᱨᱟᱡᱽᱱᱤᱛᱤ ᱯᱟᱨᱴᱤ ᱨᱮᱱ ᱢᱟᱹᱞᱤᱠ ᱠᱚ, ᱱᱩᱠᱩ ᱠᱚ ᱠᱩᱴᱱᱤᱛᱤ ᱪᱮᱫ ᱞᱮᱠᱟ ᱠᱚ ᱱᱚᱰᱮ ᱠᱚ ᱵᱮᱵᱚᱦᱟᱨ ᱠᱮᱫᱟ, ᱟᱨ ᱢᱚᱱᱰᱚᱞ ᱢᱩᱨᱢᱩᱣᱟᱜ ᱱᱮᱛᱨᱤᱛᱛᱚ ᱛᱮ ᱪᱟᱞᱟᱜ ᱡᱟᱦᱟᱸ ᱥᱮ ᱵᱷᱚᱜᱽᱱᱟᱰᱤᱦᱤ ᱟᱛᱳ ᱨᱮᱱ ᱦᱚᱲ ᱠᱚ ᱠᱩᱨᱩᱢᱩᱴᱩ ᱛᱮ ᱡᱟᱦᱟᱸ ᱦᱩᱞ ᱫᱤᱵᱚᱥ ᱥᱮ ᱦᱩᱞ ᱢᱟᱦᱟ ᱠᱚ ᱢᱟᱱᱟᱣ ᱠᱚ ᱪᱟᱞᱟᱣ ᱟᱠᱟᱱ ᱛᱟᱦᱮᱱᱚᱜ ᱠᱚ, ᱦᱩᱞ ᱢᱟᱦᱟ ᱠᱚ ᱢᱟᱱᱟᱣ ᱟᱹᱜᱩᱭᱮᱫ ᱠᱟᱱ ᱛᱟᱦᱮᱱᱚᱜ ᱥᱮᱫᱟᱭ ᱠᱷᱚᱱ, ᱟᱨ ᱚᱱᱟ 30 ᱡᱩᱱ ᱦᱩᱞ ᱢᱟᱦᱟ ᱦᱤᱞᱳᱜ ᱜᱮ ᱱᱚᱝᱠᱟᱱ ᱵᱷᱤᱰᱤᱭᱳ ᱥᱮ ᱱᱚᱝᱠᱟᱱ ᱫᱨᱤᱥᱥᱚ ᱵᱚᱱ ᱧᱮᱞ ᱧᱟᱢ ᱠᱮᱫᱟ ᱵᱷᱚᱜᱽᱱᱟᱰᱤᱦᱤ ᱠᱷᱚᱱ᱾ ᱫᱮᱞᱟ ᱵᱚᱱ ᱵᱟᱰᱟᱭ ᱠᱟᱜ ᱞᱮᱜᱮ ᱪᱮᱫ ᱞᱮᱠᱟᱛᱮ ᱦᱩᱭᱮᱱᱟ᱾ ᱵᱷᱚᱜᱽᱱᱟᱰᱤᱦᱤ ᱟᱛᱳ ᱨᱮᱜᱮ ᱢᱮᱱᱟᱜᱼᱟ ᱥᱤᱫᱩ ᱠᱟᱹᱱᱦᱩ ᱯᱟᱨᱠ᱾ ᱥᱤᱫᱩ ᱠᱟᱹᱱᱦᱩ ᱯᱟᱨᱠ᱾ ᱚᱱᱟ ᱯᱟᱨᱠ ᱦᱩᱭ ᱫᱟᱲᱮᱭᱟᱜᱼᱟ ᱥᱚᱨᱠᱟᱨᱟᱜ ᱯᱨᱚᱡᱮᱠᱴ ᱫᱟᱨᱟᱭ ᱛᱮ ᱛᱮᱭᱟᱨ ᱟᱠᱟᱱᱟ, ᱢᱮᱱᱠᱷᱟᱱ ᱯᱟᱨᱠ ᱟᱹᱣᱨᱤ ᱛᱮᱭᱟᱨᱚᱜ ᱞᱟᱦᱟᱨᱮ, ᱥᱤᱫᱩ ᱠᱟᱹᱱᱦᱩ ᱯᱟᱨᱠ ᱟᱹᱣᱨᱤ ᱛᱮᱭᱟᱨᱚᱜ ᱢᱟᱲᱟᱝ ᱨᱮᱦᱚᱸ ᱦᱩᱭ ᱫᱟᱲᱮᱭᱟᱜᱼᱟ ᱢᱚᱱᱰᱚᱞ ᱢᱩᱨᱢᱩ ᱛᱟᱠᱚᱨᱟᱜ ᱯᱚᱨᱤᱵᱟᱨ ᱥᱮ ᱱᱚᱣᱟ ᱵᱷᱚᱜᱽᱱᱟᱰᱤᱦᱤ ᱟᱛᱳ ᱨᱮᱱ ᱦᱚᱲ ᱠᱚ ᱚᱱᱟ ᱴᱷᱟᱶ ᱨᱮ ᱦᱩᱞ ᱢᱟᱦᱟ ᱠᱚ ᱢᱟᱱᱟᱣ ᱟᱹᱜᱩᱭᱮᱫ ᱠᱟᱱ ᱛᱟᱦᱮᱱᱟ᱾ ᱱᱚᱣᱟ ᱨᱮᱭᱟᱜ ᱯᱟᱠᱟᱯᱚᱠᱛᱚ ᱯᱨᱚᱢᱟᱱ ᱵᱟᱹᱱᱩᱜᱼᱟ, ᱢᱮᱱᱠᱷᱟᱱ ᱡᱟᱦᱟᱸ ᱵᱷᱤᱰᱤᱭᱳ ᱠᱚ ᱧᱮᱞ ᱠᱟᱛᱮ ᱵᱚᱱ ᱢᱮᱱ ᱫᱟᱲᱮᱭᱟᱜ ᱠᱟᱱᱟ, ᱱᱚᱣᱟ ᱜᱮ ᱦᱩᱭᱩᱜᱚᱜᱼᱟ᱾ ᱟᱨ ᱱᱚᱣᱟ ᱫᱚ ᱱᱚᱣᱟ ᱠᱷᱟᱹᱛᱤᱨ ᱛᱮᱜᱮᱧ ᱢᱮᱱᱫᱟ, ᱡᱟᱛᱮ ᱟᱯᱮ ᱠᱚ ᱰᱤᱴᱮᱞ ᱛᱮᱯᱮ ᱵᱩᱡᱷᱟᱹᱣ ᱧᱟᱢ ᱢᱟ᱾ ᱚᱱᱟᱛᱮ ᱢᱩᱪᱟᱹᱫ ᱫᱷᱟᱹᱨᱤᱡ ᱧᱮᱞ ᱯᱮ, ᱥᱯᱚᱥᱴᱚ ᱩᱛᱟᱹᱨᱚᱜᱼᱟ ᱯᱮ᱾ ᱛᱟᱦᱚᱞᱮ ᱯᱟᱨᱠ ᱡᱟᱦᱟᱸ ᱵᱮᱱᱟᱣ ᱟᱠᱟᱫᱼᱟ, ᱚᱱᱟ ᱡᱷᱟᱲᱠᱷᱚᱸᱰ ᱥᱚᱨᱠᱟᱨᱮ ᱵᱮᱱᱟᱣ ᱟᱠᱟᱫᱼᱟ᱾ ᱡᱟᱦᱟᱸᱭ ᱥᱚᱨᱠᱟᱨ ᱜᱮ ᱵᱮᱱᱟᱣ ᱟᱠᱟᱫ, ᱡᱷᱟᱲᱠᱷᱚᱸᱰ ᱨᱮᱱ ᱡᱟᱦᱟᱸᱭ ᱥᱚᱨᱠᱟᱨ ᱛᱟᱦᱮᱸ ᱠᱟᱱᱟ, ᱩᱱᱤ ᱥᱚᱨᱠᱟᱨ ᱜᱮᱭ ᱛᱮᱭᱟᱨ ᱟᱠᱟᱫᱼᱟ᱾ ᱟᱪᱪᱷᱟ, ᱯᱟᱨᱠ ᱟᱹᱣᱨᱤ ᱵᱮᱱᱟᱣ ᱞᱟᱦᱟᱨᱮ, ᱚᱱᱟ ᱵᱟᱣᱩᱱᱰᱟᱨᱤ ᱠᱚ ᱟᱹᱣᱨᱤ ᱵᱮᱱᱟᱜ ᱞᱟᱦᱟᱨᱮ, ᱚᱠᱚᱭᱟᱜ ᱛᱟᱦᱮᱸ ᱠᱟᱱᱟ? ᱚᱱᱟ ᱵᱷᱚᱜᱽᱱᱟᱰᱤᱦᱤ ᱟᱛᱳ ᱨᱮᱱ ᱦᱚᱲ ᱠᱚᱣᱟᱜ ᱛᱟᱦᱮᱸ ᱠᱟᱱᱟ᱾ ᱦᱟᱥᱟ ᱦᱚᱸ ᱵᱷᱚᱜᱽᱱᱟᱰᱤᱦᱤ ᱟᱛᱳ ᱨᱮᱱ ᱦᱚᱲᱟᱜ ᱠᱟᱱᱟ, ᱟᱨ ᱥᱮ ᱱᱩᱠᱩ ᱢᱩᱨᱢᱩ ᱵᱚᱝᱥᱚ, ᱡᱟᱦᱟᱸ ᱫᱚ ᱥᱤᱫᱩ ᱠᱟᱹᱱᱦᱩ ᱢᱩᱨᱢᱩ ᱛᱟᱠᱚ ᱵᱚᱝᱥᱚ ᱠᱚ, ᱱᱩᱠᱩ ᱠᱚᱣᱟᱜ ᱡᱚᱢᱤ ᱠᱟᱱᱟ᱾ ᱥᱟᱱᱟᱢ ᱦᱚᱲ ᱠᱚ ᱵᱟᱰᱟᱭᱟ, ᱥᱚᱨᱠᱟᱨ ᱦᱚᱸᱭ ᱵᱟᱰᱟᱭᱟ᱾ ᱟᱪᱪᱷᱟ, ᱤᱱᱟᱹ ᱢᱤᱫᱴᱮᱡ ᱯᱟᱨᱠ᱾ ᱱᱤᱛᱚᱜ ᱱᱚᱣᱟ ᱯᱟᱨᱠ ᱠᱚ ᱛᱮᱭᱟᱨ ᱠᱮᱫᱟ ᱥᱚᱨᱠᱟᱨ ᱢᱟᱫᱽᱫᱷᱚᱢ ᱛᱮ, ᱵᱮᱱᱟᱣ ᱮᱱᱟ᱾ ᱟᱪᱪᱷᱟ, ᱱᱤᱛᱚᱜ ᱱᱚᱣᱟ ᱯᱟᱨᱠ ᱨᱮ ᱱᱤᱭᱟᱹ ᱵᱟᱨ 2025 ᱨᱮ ᱠᱟᱛᱷᱟ ᱦᱩᱭᱱᱟ ᱱᱚᱝᱠᱟ ᱡᱮ ᱥᱚᱨᱠᱟᱨ ᱟᱢ ᱡᱩᱫᱤᱢ ᱢᱟᱱᱟᱣ ᱠᱷᱟᱡ, ᱧᱮᱞ ᱢᱮ, ᱥᱚᱨᱠᱟᱨ ᱟᱢ ᱡᱩᱫᱤᱢ ᱢᱟᱱᱟᱣ ᱠᱷᱟᱡ, ᱱᱚᱰᱮ ᱡᱮ ᱦᱩᱞ ᱢᱟᱦᱟ ᱡᱩᱫᱤ ᱟᱢᱟᱜ ᱞᱮᱠᱟᱢ ᱢᱟᱱᱟᱣ ᱠᱷᱟᱡ, ᱛᱟᱦᱚᱞᱮ ᱠᱷᱟᱡ ᱫᱚ ᱠᱤᱪᱷᱩ ᱴᱟᱠᱟ ᱱᱚᱰᱮ ᱯᱷᱤᱠᱥ ᱰᱤᱯᱚᱡᱤᱴ ᱢᱮ᱾ ᱪᱮᱫ ᱞᱮᱠᱟ, ᱚᱱᱟ ᱱᱟᱥᱮᱭᱟᱜ ᱤᱧ ᱫᱤᱥᱟᱹ ᱟᱯᱮ ᱠᱟᱱᱟ ᱱᱟᱦᱟᱜ᱾ ᱥᱟᱞᱠᱷᱟᱱ ᱢᱩᱨᱢᱩᱣᱟᱜ ᱡᱟᱦᱟᱸ ᱫᱚ ᱥᱮᱸᱜᱮᱞ ᱚᱵᱷᱤᱡᱟᱱ ᱢᱮᱱᱟᱜ ᱥᱚᱝᱜᱚᱴᱷᱚᱱ, ᱱᱚᱣᱟ ᱥᱮᱸᱜᱮᱞ ᱚᱵᱷᱤᱡᱟᱱ ᱥᱚᱝᱜᱚᱴᱷᱚᱱ ᱠᱷᱚᱡ ᱛᱮ 100 ᱠᱳᱴᱤ ᱨᱮᱭᱟᱜ ᱯᱷᱤᱠᱥ ᱰᱤᱯᱚᱡᱤᱴ ᱠᱚ ᱠᱷᱚᱡᱽ ᱞᱮᱱᱟ ᱥᱤᱫᱩ ᱢᱩᱨᱢᱩ, ᱠᱟᱹᱱᱦᱩ ᱢᱩᱨᱢᱩ ᱧᱩᱛᱩᱢ ᱛᱮ᱾ ᱱᱚᱣᱟ ᱢᱤᱫᱴᱮᱱ ᱴᱨᱟᱥᱴ ᱵᱮᱱᱟᱣ ᱠᱟᱛᱮ ᱱᱚᱣᱟ ᱧᱩᱛᱩᱢ ᱛᱮ 100 ᱠᱳᱴᱤ ᱴᱟᱠᱟ ᱯᱷᱤᱠᱥ ᱰᱤᱯᱚᱡᱤᱴ ᱮ ᱮᱢᱚᱜ ᱢᱟ ᱡᱷᱟᱲᱠᱷᱚᱸᱰ ᱥᱚᱨᱠᱟᱨ᱾ ᱛᱟᱦᱚᱞᱮ ᱪᱮᱫ ᱱᱤᱭᱟᱹ ᱵᱟᱨ ᱱᱚᱝᱠᱟᱱᱟᱜ ᱜᱮ ᱡᱟᱦᱟᱱᱟᱜ ᱠᱤᱪᱷᱩ ᱦᱩᱭ ᱟᱠᱟᱱᱟ? ᱦᱩᱭ ᱫᱟᱲᱮᱭᱟᱜᱼᱟ, ᱱᱚᱝᱠᱟ ᱜᱮ ᱦᱩᱭ ᱫᱟᱲᱮᱭᱟᱜᱼᱟ᱾ ᱛᱟᱦᱚᱞᱮ ᱱᱤᱛᱚᱜ ᱟᱨᱦᱚᱸ ᱯᱮᱭᱟ ᱡᱟᱭᱜᱟ ᱨᱮᱭᱟᱜ ᱤᱭᱟᱹᱧ ᱞᱟᱹᱭ ᱟᱯᱮ ᱠᱟᱱᱟ, ᱯᱮ ᱦᱚᱲ᱾ ᱢᱤᱫᱴᱮᱡ ᱫᱚ ᱦᱩᱭᱱᱟ ᱱᱩᱠᱩ ᱠᱚᱝᱜᱨᱮᱥ ᱟᱨ JMM ᱢᱤᱞᱟᱹᱣ ᱠᱟᱛᱮ ᱢᱤᱫᱴᱮᱱ ᱡᱟᱦᱟᱸ ᱥᱚᱨᱠᱟᱨ ᱠᱤᱱ ᱵᱮᱱᱟᱜ ᱠᱟᱱᱟ, ᱛᱚ ᱢᱮᱱ ᱫᱟᱲᱮᱭᱟᱜᱼᱟ ᱵᱚᱱ ᱦᱮᱢᱚᱱᱛ ᱥᱚᱨᱮᱱᱟᱜ ᱢᱤᱫᱴᱮᱱ ᱡᱷᱟᱲᱠᱷᱚᱸᱰ ᱢᱩᱠᱛᱤ ᱢᱳᱨᱪᱟ, ᱟᱨ ᱢᱤᱫᱴᱮᱱ ᱫᱚ ᱱᱚᱛᱮ ᱡᱟᱦᱟᱸ ᱵᱟᱵᱩᱞᱟᱞ ᱢᱟᱨᱰᱤ ᱛᱟᱠᱚ ᱢᱮᱱᱟᱜ ᱠᱚ BJP ᱨᱮ, ᱱᱩᱠᱩ BJP ᱭᱟᱜ ᱢᱤᱫᱴᱮᱱ, ᱟᱨ ᱢᱤᱫᱴᱮᱱ ᱫᱚ ᱦᱩᱭᱱᱟ ᱱᱩᱭ ᱢᱚᱱᱰᱚᱞ ᱢᱩᱨᱢᱩ᱾ ᱛᱟᱦᱚᱞᱮ ᱛᱤᱱᱟᱹᱜ ᱠᱚ ᱦᱩᱭᱱᱟ? ᱯᱮᱭᱟ ᱯᱮᱭᱟ ᱠᱚ ᱦᱩᱭᱱᱟ᱾ ᱟᱪᱪᱷᱟ, BJP ᱨᱮᱫᱚ ᱩᱱᱤ ᱫᱚ ᱥᱟᱭᱤᱰ ᱨᱮᱭ ᱵᱮᱱᱟᱣ ᱟᱠᱟᱫᱼᱟ ᱯᱮᱱᱰᱮᱞ, ᱩᱱᱤ ᱫᱚ ᱚᱱᱟ ᱯᱟᱨᱠ ᱥᱚᱸᱜᱮ ᱠᱳᱱᱳ ᱞᱮᱱᱟ ᱫᱮᱱᱟ ᱵᱟᱹᱱᱩᱜ ᱛᱟᱭᱟ᱾ ᱢᱮᱱᱠᱷᱟᱱ ᱟᱹᱰᱤ ᱥᱟᱺᱜᱤᱧ ᱨᱮᱫᱚ ᱵᱟᱝ, ᱞᱟᱹᱭᱮᱫ ᱠᱟᱱᱟ ᱠᱚ, ᱟᱭᱢᱟ ᱰᱷᱮᱨ ᱠᱤᱪᱷᱩ ᱵᱷᱤᱰᱤᱭᱳ ᱨᱮ ᱧᱟᱢᱚᱜᱚᱜ ᱠᱟᱱᱟ ᱡᱮ ᱥᱩᱨ ᱨᱮᱜᱮ ᱩᱱᱤ ᱦᱚᱸᱭ ᱵᱮᱱᱟᱣ ᱟᱠᱟᱫᱼᱟ᱾ ᱚᱠᱚᱭ ᱵᱮᱱᱟᱣ ᱟᱠᱟᱫᱼᱟ? ᱵᱷᱟᱨᱚᱛᱤᱭᱚ ᱡᱚᱱᱚᱛᱟ ᱯᱟᱨᱴᱤ᱾ ᱩᱱᱤ ᱦᱚᱸ ᱦᱩᱞ ᱢᱟᱦᱟᱭ ᱢᱟᱱᱟᱣᱮᱫ ᱠᱟᱱᱟ, ᱟᱹᱰᱤ ᱥᱟᱺᱜᱤᱧ ᱨᱮᱫᱚ ᱵᱟᱝ, ᱥᱩᱨ ᱥᱩᱯᱩᱨ ᱨᱮᱜᱮ᱾ ᱟᱪᱪᱷᱟ, ᱤᱱᱟᱹ ᱦᱩᱭᱱᱟ᱾ ᱱᱤᱛᱚᱜ ᱚᱱᱟ ᱯᱟᱨᱠ ᱨᱮ ᱢᱚᱱᱰᱚᱞ ᱢᱩᱨᱢᱩ ᱫᱚᱭ ᱢᱮᱱᱮᱜᱼᱟ, ᱥᱮ ᱚᱱᱟ ᱵᱷᱚᱜᱽᱱᱟᱰᱤᱦᱤ ᱨᱮ ᱟᱛᱳ ᱨᱮᱱ ᱦᱚᱲ ᱠᱚ ᱢᱮᱱᱟ ᱡᱮ ᱱᱚᱰᱮ ᱫᱚ ᱟᱞᱮ ᱞᱮ ᱢᱟᱱᱟᱣ ᱵᱟᱛᱟᱣᱟ᱾ ᱡᱩᱫᱤ ᱥᱚᱨᱠᱟᱨᱮ ᱢᱟᱱᱟᱣ ᱵᱟᱛᱟᱣᱟ, ᱢᱟᱱᱮ ᱱᱤᱛᱚᱜ ᱤᱡ ᱥᱚᱨᱠᱟᱨ, ᱡᱟᱦᱟᱸ ᱫᱚ ᱡᱷᱟᱲᱠᱷᱚᱸᱰ ᱢᱩᱠᱛᱤ ᱢᱳᱨᱪᱟ ᱨᱮᱱ ᱥᱚᱨᱠᱟᱨ ᱦᱮᱢᱚᱱᱛ ᱥᱚᱨᱮᱱ ᱢᱮᱱᱟᱭᱟ, ᱦᱮᱢᱚᱱᱛ ᱥᱚᱨᱮᱱ ᱥᱚᱨᱠᱟᱨ ᱡᱩᱫᱤ ᱢᱟᱱᱟᱣ ᱵᱟᱛᱟᱣᱟ, ᱛᱟᱦᱞᱮ ᱩᱱᱤ ᱟᱭᱟᱜ ᱡᱟᱭᱜᱟᱭ ᱪᱩᱱᱟᱹᱣ ᱦᱚᱪᱚᱣᱟᱱ ᱢᱟ ᱟᱨ ᱟᱭᱟᱜ ᱡᱟᱭᱜᱟ ᱨᱮ ᱢᱟᱱᱟᱣ ᱵᱟᱛᱟᱣ ᱦᱚᱪᱚᱣᱟᱱ ᱢᱟ᱾ ᱟᱨ ᱱᱚᱣᱟ ᱵᱷᱚᱜᱽᱱᱟᱰᱤ ᱨᱮᱭᱟᱜ ᱱᱚᱣᱟ ᱡᱟᱦᱟᱸ ᱥᱤᱫᱩ ᱠᱟᱹᱱᱦᱩ ᱯᱟᱨᱠ ᱠᱟᱱᱟ, ᱱᱚᱣᱟ ᱫᱚ ᱟᱞᱮᱭᱟᱜ ᱠᱟᱱᱟ ᱟᱨ ᱟᱞᱮᱭᱟᱜ ᱡᱟᱭᱜᱟ ᱠᱟᱱᱟ ᱟᱨ ᱟᱞᱮ ᱜᱮᱞᱮ ᱢᱟᱱᱟᱣ ᱵᱟᱛᱟᱣᱟ ᱟᱨ ᱟᱞᱮᱭᱟᱜ ᱠᱩᱞᱟᱹᱣ ᱡᱩᱲᱟᱹᱣ ᱛᱮᱞᱮ ᱢᱟᱱᱟᱣ ᱵᱟᱛᱟᱣᱟ᱾ ᱡᱚᱛᱚ ᱠᱷᱚᱱ ᱞᱟᱹᱴᱩ ᱤᱢᱯᱚᱨᱴᱮᱱᱴ ᱠᱟᱛᱷᱟ ᱱᱚᱣᱟ᱾ ᱵᱷᱚᱜᱽᱱᱟᱰᱤ ᱟᱛᱳ ᱨᱮᱱ ᱦᱚᱲᱟᱜ ᱠᱟᱛᱷᱟ ᱠᱟᱱᱟ ᱡᱮ ᱟᱞᱮᱭᱟᱜ ᱯᱚᱠᱮᱴ ᱨᱮᱭᱟᱜ ᱴᱟᱠᱟ ᱠᱟᱞᱮᱠᱥᱚᱱ ᱠᱟᱛᱮ ᱡᱚᱛᱚ ᱦᱚᱲ ᱢᱤᱫ ᱵᱟᱨ ᱯᱟᱭᱥᱟ ᱠᱚ ᱮᱢ ᱠᱟᱛᱮ, ᱴᱟᱠᱟ ᱯᱚᱭᱥᱟ ᱠᱚ ᱮᱢ ᱠᱟᱛᱮ, 1000, 2000, 500 ᱡᱟᱦᱟᱸ ᱜᱮ ᱮᱢ ᱠᱟᱛᱮ, ᱚᱠᱚᱭᱟᱜ ᱚᱠᱟ ᱥᱟᱢᱚᱨᱛᱷᱚ ᱢᱮᱱᱟᱜ, ᱚᱱᱟ ᱥᱟᱢᱚᱨᱛᱷᱚ ᱮᱢ ᱠᱟᱛᱮ ᱟᱞᱮ ᱱᱚᱣᱟ ᱵᱷᱚᱜᱽᱱᱟᱰᱤ ᱟᱛᱳ ᱨᱮ ᱟᱞᱮ ᱥᱤᱫᱩ ᱢᱩᱨᱢᱩ, ᱠᱟᱹᱱᱦᱩ ᱢᱩᱨᱢᱩ ᱛᱟᱹᱠᱤᱱᱟᱜ ᱦᱩᱞ ᱢᱟᱦᱟ ᱞᱮ ᱢᱟᱱᱟᱣᱟ᱾ ᱡᱚᱠᱷᱚᱱ ᱱᱚᱣᱟ ᱠᱟᱛᱷᱟ ᱠᱚ ᱢᱮᱱ ᱠᱮᱫᱟ, ᱛᱚᱠᱷᱚᱱ ᱱᱚᱜᱼᱚᱭ ᱢᱤᱫᱴᱮᱱ ᱢᱟᱱᱮ ᱤᱜᱳ ᱦᱚᱸᱢ ᱢᱮᱱ ᱫᱟᱲᱮᱭᱟᱜᱼᱟ, ᱥᱚᱨᱠᱟᱨᱟᱜ ᱢᱚᱱᱮ ᱵᱷᱤᱛᱨᱤ ᱨᱮ ᱵᱚᱞᱚᱭᱮᱱᱟ᱾ ᱥᱚᱨᱠᱟᱨ ᱢᱮᱱᱛᱮ ᱦᱮᱢᱚᱱᱛ ᱥᱚᱨᱮᱱᱟᱜ ᱵᱷᱤᱛᱨᱤ ᱨᱮ ᱵᱚᱞᱚᱭᱮᱱᱟ᱾ ᱢᱟᱱᱮ ᱤᱧ ᱵᱮᱱᱟᱣ ᱠᱮᱫᱟ ᱚᱱᱟ ᱯᱟᱨᱠ, ᱠᱟᱛᱷᱟ ᱦᱚᱸ ᱟᱸᱡᱚᱢ ᱯᱮ, ᱤᱧ ᱵᱮᱱᱟᱣ ᱠᱮᱫᱟ ᱚᱱᱟ ᱯᱟᱨᱠ, ᱟᱨ ᱤᱧ ᱜᱮ ᱛᱮᱦᱮᱧ ᱵᱟᱠᱚ ᱢᱟᱱᱟᱣ ᱦᱚᱪᱚᱣᱟᱹᱧᱟ᱾ ᱦᱮᱸ, ᱢᱟᱱᱟᱣ ᱠᱷᱟᱡ ᱫᱚ ᱢᱟᱱᱟᱣᱟ, ᱢᱟᱱᱟᱣ ᱵᱟᱠᱚ, ᱢᱟᱱᱮ ᱢᱟᱱᱟᱣ ᱦᱚᱪᱚᱭᱮᱭᱟ ᱠᱚ ᱥᱮ ᱢᱟᱱᱟᱣᱟᱭ ᱥᱚᱨᱠᱟᱨ ᱞᱮᱠᱟ ᱛᱮᱦᱚᱸ᱾ ᱢᱮᱱᱠᱷᱟᱱ ᱱᱚᱰᱮ ᱢᱚᱱᱰᱚᱞ ᱢᱩᱨᱢᱩᱣᱟᱜ ᱧᱩᱛᱩᱢ ᱩᱱᱟᱹᱜ ᱫᱤᱱ ᱠᱷᱚᱱ ᱵᱟᱝ ᱦᱩᱭᱩᱜ ᱠᱟᱱ ᱛᱟᱦᱮᱱᱟ᱾ ᱚᱠᱚᱭᱟᱜ ᱧᱩᱛᱩᱢ ᱦᱩᱭᱩᱜ ᱠᱟᱱ ᱛᱟᱦᱮᱱᱟ? ᱱᱚᱰᱮ ᱥᱚᱨᱠᱟᱨᱟᱜ ᱧᱩᱛᱩᱢ ᱦᱩᱭᱩᱜ ᱠᱟᱱ ᱛᱟᱦᱮᱱᱟ᱾ ᱢᱮᱱᱠᱷᱟᱱ ᱱᱤᱭᱟᱹ ᱵᱟᱨ ᱡᱷᱟᱲᱠᱷᱚᱸᱰ ᱥᱚᱨᱠᱟᱨᱟᱜ ᱧᱩᱛᱩᱢ ᱦᱩᱭᱩᱜ ᱠᱟᱱ ᱛᱟᱦᱮᱱᱟ, ᱢᱚᱱᱰᱚᱞ ᱢᱩᱨᱢᱩᱣᱟᱜ ᱧᱩᱛᱩᱢ ᱵᱟᱝ ᱦᱩᱭᱩᱜ ᱠᱟᱱ ᱛᱟᱦᱮᱱᱟ, ᱵᱷᱚᱜᱽᱱᱟᱰᱤ ᱟᱛᱳ ᱨᱮᱱ ᱦᱚᱲᱟᱜ ᱧᱩᱛᱩᱢ ᱦᱚᱸ ᱵᱟᱝ ᱦᱩᱭᱩᱜ ᱠᱟᱱ ᱛᱟᱦᱮᱱᱟ᱾ ᱚᱠᱚᱭᱮ ᱢᱟᱱᱟᱣ ᱠᱮᱫᱟ? ᱡᱷᱟᱲᱠᱷᱚᱸᱰ ᱥᱚᱨᱠᱟᱨᱮ ᱢᱟᱱᱟᱣ ᱠᱮᱫᱟ᱾ ᱩᱱᱤ JMM ᱨᱮᱱᱮ ᱦᱩᱭᱩᱜ, ᱠᱚᱝᱜᱨᱮᱥ ᱨᱮᱱᱮ ᱦᱩᱭᱩᱜ, ᱟᱨ ᱟᱢᱟᱜ ᱛᱤᱦᱤᱧ ᱵᱟᱵᱩᱞᱟᱞ ᱢᱟᱨᱰᱤ ᱨᱮᱱᱮ ᱦᱩᱭᱩᱜ, ᱟᱨ ᱥᱮ ᱵᱟᱝ ᱛᱤᱦᱤᱧ BJP ᱨᱮᱱᱮ ᱦᱩᱭᱩᱜ, ᱚᱠᱚᱭᱮ ᱢᱟᱱᱟᱣ ᱠᱮᱫᱟ? ᱡᱷᱟᱲᱠᱷᱚᱸᱰ ᱥᱚᱨᱠᱟᱨᱮ ᱢᱟᱱᱟᱣ ᱠᱮᱫᱟ᱾ ᱢᱚᱱᱰᱚᱞ ᱢᱩᱨᱢᱩ ᱥᱮ ᱵᱷᱚᱜᱽᱱᱟᱰᱤ ᱟᱛᱳ ᱨᱮᱱ ᱦᱚᱲ ᱠᱚ ᱢᱟᱱᱟᱣ ᱠᱮᱫᱟ, ᱱᱚᱝᱠᱟ ᱫᱚ ᱵᱟᱝ ᱦᱩᱭᱩᱜ ᱠᱟᱱ ᱛᱟᱦᱮᱱᱟ᱾ ᱟᱫᱚ ᱚᱱᱟ ᱠᱟᱛᱷᱟ ᱜᱮ ᱱᱤᱭᱟᱹ ᱵᱟᱨ ᱫᱚ, ᱚᱱᱟ ᱠᱟᱛᱷᱟ ᱜᱮ ᱱᱤᱭᱟᱹ ᱵᱟᱨ ᱫᱚ ᱟᱨᱦᱚᱸ ᱟᱞᱚᱯᱮ ᱦᱤᱲᱤᱧᱟ, ᱢᱤᱫ ᱟᱲᱮ ᱨᱮᱦᱚᱸ BJP ᱢᱮᱱᱟᱭᱟ, ᱟᱹᱰᱤ ᱥᱟᱺᱜᱤᱧ ᱫᱚ ᱵᱟᱝ, ᱥᱩᱨ ᱨᱮᱜᱮ᱾ ᱢᱤᱫ ᱟᱲᱮ ᱨᱮ ᱵᱤᱡᱮᱯᱤ ᱟᱨ ᱢᱤᱫ ᱚᱱᱟ ᱯᱟᱨᱠ ᱨᱮᱫᱚ ᱢᱚᱱᱰᱚᱞ ᱢᱩᱨᱢᱩ ᱠᱚ ᱛᱟᱠᱚ, ᱥᱮ ᱚᱱᱟ ᱢᱚᱱᱰᱚᱞ ᱢᱩᱨᱢᱩ ᱵᱟᱨ ᱵᱟᱨ ᱵᱟᱹᱧ ᱢᱮᱱᱟ, ᱵᱷᱚᱜᱽᱱᱟᱰᱤ ᱟᱛᱳ ᱨᱮᱱ ᱦᱚᱲ ᱟᱨ ᱢᱤᱫ ᱥᱮᱫ ᱫᱚ ᱡᱷᱟᱲᱠᱷᱚᱸᱰ ᱥᱚᱨᱠᱟᱨ, ᱢᱟᱱᱮ ᱦᱮᱢᱚᱱᱛ ᱥᱚᱨᱮᱱ, ᱚᱱᱟ ᱯᱟᱨᱠ ᱨᱮᱜᱮ ᱠᱚ ᱠᱚᱨᱟᱣᱟ᱾ ᱛᱟᱦᱚᱞᱮ ᱢᱚᱱᱰᱚᱞ ᱢᱩᱨᱢᱩᱣᱟᱜ ᱠᱟᱛᱷᱟ ᱫᱚ ᱱᱚᱣᱟ ᱜᱮ ᱦᱩᱭᱩᱜᱼᱟ ᱱᱤᱛᱚᱜ, ᱡᱮ ᱵᱷᱟᱹᱭ, ᱥᱚᱨᱠᱟᱨ ᱢᱟᱫᱽᱫᱷᱚᱢ ᱛᱮ ᱡᱩᱫᱤ ᱢᱟᱱᱟᱣ ᱠᱷᱟᱡ, ᱦᱟᱱᱮ ᱥᱮᱸᱜᱮᱞ ᱚᱵᱷᱤᱡᱟᱱ ᱡᱟᱦᱟᱸ 100 ᱠᱳᱴᱤ ᱯᱷᱤᱠᱥᱰ ᱰᱤᱯᱚᱡᱤᱴ ᱮ ᱠᱷᱚᱡᱽ ᱞᱮᱱ ᱥᱤᱫᱩ ᱢᱩᱨᱢᱩ, ᱠᱟᱹᱱᱩ ᱢᱩᱨᱢᱩ ᱛᱟᱠᱚᱣᱟᱜ ᱟᱨ ᱱᱩᱠᱩ ᱯᱷᱩᱞᱳ ᱡᱷᱟᱱᱳ ᱢᱩᱨᱢᱩ ᱛᱟᱠᱚᱣᱟᱜ ᱧᱩᱛᱩᱢ ᱛᱮ ᱡᱟᱦᱟᱸ ᱢᱤᱫᱴᱮᱱ ᱥᱚᱝᱥᱛᱷᱟ ᱵᱮᱱᱟᱣ ᱠᱟᱛᱮ ᱱᱩᱠᱩ ᱧᱩᱛᱩᱢ ᱛᱮ ᱢᱤᱫᱴᱮᱱ ᱯᱷᱤᱠᱥᱰ ᱰᱤᱯᱚᱡᱤᱴ 100 ᱠᱳᱴᱤ ᱨᱮᱭᱟᱜ, ᱱᱚᱝᱠᱟᱱᱟᱜ ᱠᱟᱛᱷᱟᱭ ᱨᱚᱲ ᱠᱮᱫᱟ᱾ ᱦᱩᱭᱩᱜᱼᱟ, ᱥᱚᱨᱠᱟᱨ ᱟᱢᱮᱢ ᱢᱟᱱᱟᱣ ᱠᱷᱟᱡ ᱛᱟᱦᱚᱞᱮ ᱱᱩᱠᱤᱱ ᱞᱟᱹᱜᱤᱫ ᱡᱟᱦᱟᱱᱟᱜ ᱮᱢᱚᱜᱚᱜ ᱢᱮ, ᱛᱟᱠᱮ ᱰᱮᱵᱷᱞᱚᱯ ᱦᱩᱭᱩᱜ ᱱᱚᱣᱟ᱾ ᱟᱨ ᱥᱟᱹᱨᱤ ᱠᱟᱛᱷᱟ ᱠᱟᱱ ᱜᱮᱭᱟ ᱟᱨ ᱵᱷᱟᱜᱮ ᱠᱟᱛᱷᱟ ᱠᱟᱱᱟ ᱱᱚᱣᱟ᱾ ᱥᱚᱨᱠᱟᱨ ᱱᱚᱣᱟ ᱠᱟᱛᱷᱟ ᱟᱸᱡᱚᱢ ᱫᱚᱨᱠᱟᱨ, ᱮᱠᱥᱮᱯᱴ ᱫᱚᱨᱠᱟᱨ, ᱮᱢᱚᱜ ᱫᱚᱨᱠᱟᱨ, 100 ᱠᱳᱴᱤ ᱮᱢᱚᱜ ᱫᱚᱨᱠᱟᱨ᱾ ᱟᱨ ᱟᱯᱮ ᱪᱮᱫ ᱯᱮ ᱢᱮᱱᱮᱫ ᱠᱟᱱᱟ? ᱤᱧ ᱫᱚ ᱵᱟᱹᱧ ᱢᱮᱱᱮᱫ ᱠᱟᱱᱟ ᱡᱮ ᱢᱟᱱᱮ ᱡᱟᱦᱟᱱᱟᱜ ᱫᱚ, ᱢᱮᱱᱠᱷᱟᱱ ᱱᱚᱣᱟ ᱥᱟᱹᱨᱤᱭᱟᱜ ᱠᱟᱛᱷᱟ ᱠᱟᱱᱟ ᱛᱚ᱾ ᱢᱮᱱᱠᱷᱟᱱ ᱱᱚᱣᱟ ᱫᱚ ᱥᱮᱸᱜᱮᱞ ᱚᱵᱷᱤᱡᱟᱱᱮ ᱨᱟᱠᱟᱵ ᱟᱠᱟᱫ, ᱚᱱᱟᱛᱮ ᱥᱮᱸᱜᱮᱞ ᱚᱵᱷᱤᱡᱟᱱᱟᱜ ᱠᱟᱛᱷᱟᱧ ᱢᱮᱱᱮᱫ ᱠᱟᱱᱟ᱾ ᱚᱠᱚᱭ ᱠᱚᱯᱮ ᱠᱩᱥᱤᱭᱟᱜᱼᱟ, ᱵᱟᱠᱚ ᱠᱩᱥᱤᱭᱟᱜᱼᱟ, ᱵᱟᱯᱮ ᱠᱩᱥᱤᱭᱟᱜᱼᱟ, ᱚᱱᱟ ᱠᱟᱛᱷᱟ ᱫᱚ ᱵᱟᱝ ᱠᱟᱱᱟ᱾ ᱢᱮᱱᱠᱷᱟᱱ ᱟᱯᱮ ᱠᱚ ᱥᱟᱢᱟᱝ ᱨᱮ ᱱᱚᱣᱟ ᱠᱚ ᱟᱞᱮ ᱥᱚᱫᱚᱨ ᱨᱮᱭᱟᱜ ᱠᱟᱛᱷᱟ ᱠᱟᱱᱟ ᱟᱨ ᱥᱚᱫᱚᱨ ᱨᱮᱭᱟᱜ ᱫᱚᱨᱠᱟᱨ ᱠᱟᱱᱟ, ᱚᱱᱟᱛᱮ ᱟᱞᱮ ᱞᱮ ᱥᱚᱫᱚᱨᱮᱫ ᱠᱟᱱᱟ᱾ 100 ᱠᱳᱴᱤ ᱴᱟᱠᱟ ᱡᱩᱫᱤ ᱥᱤᱫᱩ ᱢᱩᱨᱢᱩ ᱛᱟᱠᱚᱣᱟᱜ ᱴᱨᱟᱥᱴ ᱧᱩᱛᱩᱢ ᱠᱟᱛᱮ ᱡᱩᱫᱤ 100 ᱠᱳᱴᱤ ᱴᱟᱠᱟ ᱯᱷᱤᱠᱥ ᱞᱮᱱᱠᱷᱟᱱ ᱚᱠᱚᱭᱟᱜ ᱵᱷᱟᱜᱮᱜᱼᱟ? ᱵᱷᱟᱹᱭ, ᱰᱮᱵᱷᱞᱚᱯ ᱦᱩᱭᱩᱜᱼᱟ ᱛᱚ᱾ ᱥᱤᱫᱩ ᱢᱩᱨᱢᱩ ᱦᱩᱞ ᱢᱟᱦᱟ ᱱᱚᱜᱼᱚᱭ ᱵᱚᱱ ᱢᱟᱱᱟᱣᱮᱫ ᱠᱟᱱ, ᱦᱩᱭ ᱫᱟᱲᱮᱭᱟᱜᱼᱟ ᱵᱷᱚᱵᱤᱥᱥᱚᱛ ᱨᱮ ᱡᱮ ᱯᱨᱚᱛᱮᱠ ᱡᱟᱦᱟᱸ ᱡᱟᱦᱟᱸ ᱨᱮᱜᱮ ᱠᱚ ᱢᱟᱱᱟᱣ ᱮᱫᱟ, ᱚᱱᱟ ᱚᱱᱟ ᱡᱟᱭᱜᱟ ᱨᱮ 1 ᱞᱟᱠᱷ ᱠᱟᱛᱮ ᱮᱢᱚᱜᱼᱟ ᱚᱱᱟ ᱴᱨᱟᱥᱴ ᱠᱷᱚᱡ᱾ ᱦᱩᱭ ᱫᱟᱲᱮᱭᱟᱜᱼᱟ ᱚᱱᱟ᱾ ᱛᱚ ᱦᱮᱸ, ᱱᱤᱭᱟᱹ ᱜᱮ ᱥᱚᱨᱠᱟᱨ ᱵᱟᱭ ᱠᱷᱚᱡᱚᱜᱚᱜ ᱠᱟᱱᱟ ᱟᱨ ᱵᱟᱭ ᱪᱷᱩᱴᱟᱹᱣ ᱞᱮᱱᱟ ᱡᱮ ᱵᱷᱟᱹᱭ ᱤᱧ ᱢᱟᱱᱟᱣᱟᱹᱧ, ᱢᱟᱱᱟᱣᱟᱹᱧ, ᱪᱮᱫ ᱞᱮᱠᱟ ᱞᱟᱦᱟ ᱠᱷᱚᱡ ᱢᱟᱱᱟᱣ ᱟᱹᱜᱩ ᱠᱟᱫᱟ ᱚᱱᱠᱟ ᱜᱮ ᱢᱟᱱᱟᱣᱟᱹᱧ ᱱᱚᱣᱟ ᱥᱤᱫᱩ ᱠᱟᱹᱱᱦᱩ ᱯᱟᱨᱠ ᱨᱮ, ᱟᱨ ᱵᱟᱯᱮ ᱢᱟᱱᱟᱣ ᱦᱚᱪᱚᱧ ᱠᱷᱟᱡ ᱟᱯᱮ ᱫᱚᱧ ᱩᱛᱷᱟᱹᱲ ᱯᱮᱭᱟ, ᱩᱫᱷᱟᱹᱲ ᱯᱮᱭᱟᱹᱧ᱾ ᱢᱟᱱᱮ ᱜᱩᱰᱟᱹᱣ ᱠᱟᱛᱮᱧ ᱞᱟᱜᱟ ᱧᱤᱨ ᱯᱮᱭᱟ, ᱫᱟᱞ ᱠᱟᱛᱮᱧ ᱫᱟᱞ ᱞᱟᱜᱟ ᱧᱤᱨ ᱯᱮᱭᱟ᱾ ᱟᱨ ᱠᱚ ᱫᱟᱞ ᱠᱮᱫ ᱠᱚᱜᱮᱭᱟ᱾ ᱫᱟᱞ ᱢᱟᱠᱚ ᱫᱟᱞ ᱠᱮᱫ ᱠᱚ, ᱢᱤᱫᱴᱮᱱ ᱟᱹᱰᱤ ᱦᱩᱰᱤᱧ ᱢᱟᱪᱷᱟ ᱜᱤᱫᱽᱨᱟᱹ, ᱩᱱᱤ ᱦᱚᱸᱠᱚ ᱫᱟᱞ ᱯᱚᱥᱟᱜ ᱟᱠᱟᱫ, ᱢᱟᱱᱮ ᱫᱟᱞ ᱯᱚᱥᱟᱜ ᱫᱚ ᱵᱟᱝ, ᱫᱟᱞ ᱰᱚᱦᱚ ᱟᱠᱟᱫ ᱛᱟᱭᱟ ᱠᱚ᱾ ᱠᱷᱩᱱ ᱠᱷᱟᱨᱟᱯᱤ ᱡᱮᱦᱮᱛᱩ ᱵᱟᱝ ᱦᱩᱭ ᱞᱮᱱᱟ, ᱡᱟᱭᱦᱳᱠ ᱵᱷᱟᱜᱮ ᱠᱟᱛᱷᱟ ᱠᱟᱱᱟ, ᱢᱮᱱᱠᱷᱟᱱ ᱩᱱᱤ ᱜᱤᱫᱽᱨᱟᱹ ᱫᱟᱭᱟ ᱜᱮ, ᱯᱩᱞᱤᱥ ᱦᱚᱸ ᱢᱤᱫᱴᱮᱱ ᱱᱟᱥᱮᱭᱟᱜ ᱫᱟᱭᱟ ᱫᱚᱦᱚ ᱫᱚᱨᱠᱟᱨ᱾ ᱟᱨ ᱥᱟᱹᱨᱤ ᱠᱟᱛᱷᱟ ᱢᱟ ᱱᱚᱣᱟ ᱠᱟᱱᱟ, ᱟᱵᱚᱣᱟᱜ ᱨᱟᱡᱽ, ᱟᱵᱚᱣᱟᱜ ᱢᱟᱱᱮ ᱫᱤᱥᱚᱢ, ᱟᱨ ᱫᱤᱥᱚᱢ ᱟᱵᱚᱣᱟᱜ ᱨᱟᱡᱽ, ᱱᱚᱣᱟ ᱟᱹᱰᱤ ᱵᱮᱠᱟᱨ ᱠᱟᱛᱷᱟ ᱛᱮᱭᱟᱨ ᱟᱠᱟᱱᱟ, ᱟᱹᱰᱤ ᱵᱮᱠᱟᱨ ᱠᱟᱛᱷᱟ᱾ ᱟᱨ ᱫᱤᱠᱩ ᱠᱟᱱᱟ ᱠᱚ, ᱪᱷᱟᱹᱛᱤᱠ ᱡᱟᱹᱛ ᱠᱟᱱᱟ ᱠᱚ, ᱟᱢᱨᱮᱱ ᱥᱟᱱᱛᱟᱲ ᱜᱤᱫᱽᱨᱟᱹ ᱠᱟᱱᱟᱭ ᱪᱮᱫ, ᱫᱟᱞ ᱛᱮᱭ ᱜᱚᱡᱮ ᱥᱮ ᱵᱟᱝ ᱫᱟᱞ ᱛᱮᱭ ᱰᱚᱦᱚᱭ, ᱠᱳᱱᱳ ᱯᱷᱟᱨᱟᱠ ᱵᱟᱹᱱᱩᱜᱼᱟ᱾ ᱢᱮᱱᱠᱷᱟᱱ ᱡᱚᱛᱚ ᱠᱷᱚᱱ ᱫᱩᱠ ᱨᱮᱭᱟᱜ ᱠᱟᱛᱷᱟ ᱠᱚᱫᱚ ᱱᱚᱣᱟ ᱠᱟᱱᱟ ᱵᱚᱭᱦᱟ, ᱡᱮ ᱮᱢᱵᱩᱞᱮᱱᱥ ᱯᱚᱨᱡᱚᱱᱛᱚ ᱵᱟᱝ ᱥᱮᱴᱮᱨ ᱞᱮᱱᱟ᱾ ᱟᱹᱰᱤ ᱫᱩᱠ ᱨᱮᱭᱟᱜ ᱠᱟᱱᱟ᱾ ᱟᱪᱪᱷᱟ, ᱴᱷᱤᱠ ᱜᱮᱭᱟ, ᱫᱮᱞᱟ ᱩᱱᱠᱩ ᱵᱚᱱ ᱥᱮᱸᱫᱽᱨᱟ ᱧᱟᱢ ᱞᱮᱠᱚ ᱜᱮ᱾ ᱟᱫᱚ 28 ᱛᱟᱹᱨᱤᱠᱷ ᱦᱤᱞᱳᱜ ᱠᱷᱚᱱ ᱡᱟᱦᱟᱸ ᱠᱚ ᱠᱩᱨᱩᱢᱩᱴᱩ ᱠᱚ ᱫᱷᱩᱨᱟᱹᱣ ᱠᱟᱱ ᱛᱟᱦᱮᱱᱟ, ᱢᱚᱱᱰᱚᱞ ᱢᱩᱨᱢᱩ ᱥᱮ, ᱥᱚᱨᱤ, ᱮᱱᱛᱮ ᱢᱚᱱᱰᱚᱞ ᱢᱩᱨᱢᱩ ᱜᱮ ᱱᱤᱛᱚᱜ ᱤᱧ ᱢᱮᱱᱟ, ᱚᱱᱟ ᱵᱷᱚᱜᱽᱱᱟᱰᱤ ᱟᱛᱳ ᱨᱮᱱ ᱦᱚᱲ ᱠᱚ ᱡᱚᱠᱷᱚᱱ ᱠᱚ ᱪᱷᱩᱴᱟᱹᱣ ᱟᱠᱟᱱ ᱛᱟᱦᱮᱱᱟ ᱢᱤᱥᱛᱨᱤ ᱠᱚ ᱱᱤᱭᱮᱛᱮ ᱚᱸᱰᱮ ᱯᱮᱱᱰᱮᱞ ᱠᱚ ᱵᱮᱱᱟᱣ ᱠᱚ ᱞᱟᱹᱜᱤᱫ, ᱯᱩᱞᱤᱥ ᱠᱚ ᱦᱮᱡ ᱮᱱᱟ ᱟᱨ ᱩᱱᱠᱩ ᱠᱚ ᱩᱴᱷᱟᱹᱣ ᱤᱫᱤ ᱠᱮᱫ ᱠᱚᱣᱟ᱾ 29 ᱛᱟᱹᱨᱤᱠᱷ ᱦᱤᱞᱳᱜ ᱱᱩᱠᱩ ᱠᱚ ᱯᱩᱞᱤᱥ ᱠᱚ ᱢᱮᱱᱟ ᱡᱮ ᱵᱟᱝ, ᱱᱚᱰᱮ ᱥᱚᱨᱠᱟᱨ ᱢᱟᱫᱽᱫᱷᱚᱢ ᱛᱮ ᱵᱮᱱᱟᱣ ᱦᱩᱭᱩᱜᱼᱟ, ᱟᱨ ᱯᱟᱨᱢᱤᱥᱚᱱ ᱢᱩᱪᱟᱹᱫ ᱨᱮ ᱮᱢ ᱜᱮ ᱵᱟᱝ ᱠᱚ ᱮᱢ ᱞᱮᱱᱟ᱾ ᱟᱨ ᱵᱟᱠᱚ ᱮᱢ ᱞᱮᱱ ᱠᱷᱟᱹᱛᱤᱨ ᱛᱮ ᱵᱷᱚᱜᱽᱱᱟᱰᱤᱦᱤ ᱟᱛᱳ ᱨᱮᱱ ᱦᱚᱲᱟᱜ ᱠᱟᱛᱷᱟ, ᱱᱚᱰᱮ ᱢᱟ ᱟᱵᱚᱣᱟᱜ ᱦᱟᱥᱟ ᱠᱟᱱ ᱜᱮᱭᱟ, ᱟᱵᱚᱣᱟᱜ ᱡᱟᱭᱜᱟ ᱠᱟᱱ ᱜᱮᱭᱟ, ᱟᱵᱚᱣᱟᱜ ᱟᱛᱳ ᱠᱟᱱᱟ, ᱵᱟᱠᱚ ᱮᱢᱚᱜᱼᱟ ᱟᱫᱚ ᱪᱤᱠᱟᱹᱭᱮᱱᱟ? ᱟᱵᱚ ᱵᱚᱱ ᱢᱟᱱᱟᱣᱟ᱾ ᱥᱟᱹᱨᱤ ᱠᱟᱛᱷᱟ ᱠᱟᱱ ᱜᱮᱭᱟ ᱱᱚᱣᱟ᱾ ᱵᱷᱟᱹᱭ, ᱥᱚᱨᱠᱟᱨ ᱯᱟᱨᱢᱤᱥᱚᱱ ᱵᱟᱭ ᱮᱢᱚᱜᱚᱜᱼᱟ, ᱱᱚᱣᱟ ᱫᱚ ᱥᱚᱨᱠᱟᱨᱟᱜ ᱜᱟᱞᱟᱛ᱾ ᱵᱷᱟᱹᱭ, ᱟᱢᱟᱜ ᱡᱟᱭᱜᱟ ᱨᱮ ᱟᱢ ᱦᱩᱞ ᱢᱟᱦᱟᱢ ᱢᱟᱱᱟᱣᱟ, 30 ᱡᱩᱱ ᱦᱩᱞ ᱢᱟᱦᱟᱢ ᱢᱟᱱᱟᱣᱟ, ᱥᱚᱨᱠᱟᱨ ᱵᱟᱭ ᱮᱢᱟᱢ ᱠᱷᱟᱡ ᱯᱟᱨᱢᱤᱥᱚᱱ, ᱟᱢ ᱪᱮᱫ ᱵᱟᱢ ᱠᱚᱨᱟᱣᱟ? ᱵᱟᱢ ᱠᱚᱨᱟᱣᱟ? ᱱᱤᱦᱟᱹᱛ ᱜᱮᱢ ᱠᱚᱨᱟᱣᱟ᱾ ᱚᱱᱠᱟ ᱜᱮ ᱱᱚᱣᱟ ᱵᱷᱚᱜᱽᱱᱟᱰᱤᱦᱤ ᱨᱮᱦᱚᱸ ᱱᱩᱠᱩ ᱠᱚ ᱢᱮᱱ ᱠᱮᱫᱟ, ᱥᱚᱨᱠᱟᱨ ᱯᱟᱨᱢᱤᱥᱚᱱ ᱵᱟᱭ ᱮᱢᱚᱜᱼᱟ, ᱴᱷᱤᱠ ᱜᱮᱭᱟ, ᱱᱚᱣᱟ ᱢᱟ ᱟᱵᱚᱣᱟᱜ ᱡᱟᱭᱜᱟ ᱠᱟᱱᱟ, ᱯᱟᱨᱠ ᱦᱚᱸ ᱟᱵᱚᱣᱟᱜ ᱠᱟᱱᱟ, ᱟᱵᱚ ᱵᱚᱱ ᱢᱟᱱᱟᱣ ᱵᱟᱛᱟᱣ ᱟᱵᱚᱱ ᱱᱚᱰᱮ᱾ ᱛᱚ ᱚᱱᱠᱟ ᱠᱚ ᱢᱟᱱᱟᱣ ᱵᱟᱛᱟᱣ ᱠᱚ ᱪᱷᱩᱴᱟᱹᱣ ᱮᱱᱟ᱾ ᱢᱩᱪᱟᱹᱫ ᱨᱮ ᱯᱩᱞᱤᱥ ᱠᱚ ᱱᱤᱭᱟᱹᱛᱮ ᱦᱮᱡ ᱠᱟᱛᱮ ᱚᱱᱟ ᱯᱮᱱᱰᱮᱞ ᱠᱚ ᱟᱨᱦᱚᱸ ᱠᱚ ᱨᱟᱹᱯᱩᱫ ᱠᱮᱫ ᱛᱟᱠᱚᱣᱟ᱾ ᱯᱩᱞᱤᱥ, ᱥᱚᱨᱤ, ᱱᱚᱣᱟ ᱫᱚ ᱤᱧᱟᱹᱜ ᱜᱟᱞᱟᱛ ᱦᱩᱭᱱᱟ, ᱯᱩᱞᱤᱥ ᱫᱚ ᱵᱟᱝᱜᱮ, ᱢᱟᱱᱮ ᱚᱸᱰᱮ ᱡᱟᱦᱟᱱᱟᱜ ᱯᱨᱚᱢᱟᱱ ᱵᱟᱝ ᱧᱟᱢ ᱞᱮᱱᱟ ᱡᱮ ᱚᱠᱚᱭ ᱠᱚ ᱨᱟᱹᱯᱩᱫ ᱠᱮᱫᱟ᱾ ᱮᱠᱫᱚᱢ 29 ᱛᱟᱹᱨᱤᱠᱷ ᱧᱤᱫᱟᱹ, ᱟᱨ 30 ᱛᱟᱹᱨᱤᱠᱷ ᱥᱮᱛᱟᱜ ᱞᱮᱱᱠᱷᱟᱱ ᱜᱮ 30 ᱛᱟᱹᱨᱤᱠᱷ, ᱟᱨ ᱮᱠᱫᱚᱢ ᱢᱟᱱᱟᱣ ᱵᱟᱛᱟᱣ ᱨᱮᱭᱟᱜ, ᱦᱩᱞ ᱢᱟᱦᱟ ᱢᱟᱱᱟᱣ ᱵᱟᱛᱟᱣ ᱨᱮᱭᱟᱜ ᱯᱩᱨᱟᱹ ᱦᱚᱲ ᱦᱚᱸᱠᱚ ᱡᱟᱣᱨᱟᱜᱼᱟ, ᱟᱨ ᱡᱟᱦᱟᱸ ᱜᱮᱵᱚ ᱠᱟᱹᱢᱤ ᱠᱚᱨᱟ ᱦᱚᱨᱟ ᱠᱚ ᱢᱮᱱᱟᱜᱼᱟ, ᱚᱱᱟ ᱵᱚ ᱞᱟᱦᱟᱭᱟ᱾ 29 ᱛᱟᱹᱨᱤᱠᱷ ᱦᱤᱞᱳᱜ ᱧᱤᱫᱟᱹ ᱜᱮ ᱚᱠᱚᱭᱮ ᱵᱟᱹᱲᱤᱡ ᱠᱮᱫᱟ, ᱚᱠᱚᱭ ᱵᱟᱭ ᱵᱟᱹᱲᱤᱡ ᱠᱮᱫᱟ, ᱚᱱᱟ ᱢᱟᱱᱮ ᱡᱟᱦᱟᱱᱟᱜ ᱯᱨᱚᱢᱟᱱ ᱵᱟᱹᱱᱩᱜᱼᱟ᱾ ᱮᱱᱠᱷᱟᱱ ᱫᱚᱥᱟᱨ ᱦᱤᱞᱳᱜ ᱥᱮᱛᱟᱜ ᱥᱮᱡ ᱥᱮ ᱧᱤᱫᱟᱹ ᱜᱮ ᱩᱱ ᱦᱤᱞᱳᱜ ᱠᱚ ᱧᱮᱞ ᱠᱮᱫᱟ ᱡᱮ ᱱᱚᱣᱟ ᱢᱟ ᱵᱷᱟᱭ ᱟᱹᱰᱤ ᱵᱟᱹᱲᱤᱡ ᱚᱵᱚᱥᱛᱷᱟ ᱠᱟᱱᱟ, ᱟᱹᱰᱤ ᱵᱟᱹᱲᱤᱡ ᱥᱤᱪᱩᱭᱮᱥᱚᱱ ᱠᱟᱱᱟ, ᱱᱚᱝᱠᱟ ᱫᱚ ᱪᱤᱠᱟᱛᱮ ᱦᱩᱭᱱᱟ? ᱵᱩᱡᱷᱟᱹᱣ ᱯᱮ ᱱᱟᱦᱟᱜ, ᱚᱸᱰᱮ ᱜᱮ ᱥᱚᱨᱠᱟᱨ ᱦᱚᱸ ᱵᱮᱱᱟᱣ ᱮ ᱢᱮᱱᱮᱫ ᱠᱟᱱ ᱛᱟᱦᱮᱱᱟ, ᱟᱨ ᱚᱸᱰᱮ ᱜᱮ ᱵᱷᱚᱜᱽᱱᱟᱰᱤ ᱟᱛᱳ ᱨᱮᱱ ᱦᱚᱲ ᱦᱚᱸᱠᱚ ᱢᱟᱱᱟᱣᱟ᱾ ᱡᱟᱭᱜᱟ ᱢᱤᱫᱴᱮᱡ ᱜᱮᱭᱟ, ᱟᱨᱦᱚᱸ ᱥᱩᱨ ᱧᱚᱜ ᱨᱮᱜᱮ ᱟᱨᱦᱚᱸ ᱵᱤᱡᱮᱯᱤ ᱠᱚᱨᱟᱣ ᱠᱟᱫᱟ᱾ ᱵᱩᱡᱷᱟᱹᱣᱮᱫ ᱠᱟᱱᱟ ᱯᱮ? ᱥᱩᱨ ᱧᱚᱜ ᱨᱮᱜᱮ ᱵᱤᱡᱮᱯᱤ ᱠᱚᱨᱟᱣ ᱠᱟᱫᱟ᱾ ᱟᱪᱪᱷᱟ, ᱱᱤᱛᱚᱜ 29 ᱛᱟᱹᱨᱤᱠᱷ ᱧᱤᱫᱟᱹ ᱠᱚ ᱚᱱᱟ ᱠᱚ ᱨᱟᱹᱯᱩᱫ ᱠᱮᱫᱟ᱾ ᱨᱟᱹᱯᱩᱫ ᱠᱮᱫ ᱠᱷᱟᱡ ᱠᱚ ᱱᱩᱠᱩ ᱵᱷᱚᱜᱽᱱᱟᱰᱤ ᱟᱛᱳ ᱨᱮᱱ ᱦᱚᱲ ᱠᱚ ᱵᱷᱟᱹᱲᱩᱢ ᱵᱷᱟᱜ ᱮᱱᱟ᱾ ᱵᱷᱟᱹᱲᱩᱢ ᱵᱷᱟᱜ ᱮᱱ ᱠᱷᱟᱡ ᱠᱚ ᱚᱱᱟ ᱯᱟᱨᱠ ᱨᱮᱭᱟᱜ ᱡᱟᱦᱟᱸ ᱢᱮᱱ ᱜᱮᱴ ᱨᱮᱭᱟᱜ ᱡᱟᱦᱟᱸ ᱜᱮᱴ ᱢᱮᱱᱟᱜᱼᱟ, ᱚᱱᱟ ᱜᱮᱴ ᱠᱚ ᱞᱚᱠ ᱠᱮᱫᱟ᱾ ᱟᱨ ᱚᱱᱟ ᱠᱚ ᱞᱚᱠ ᱠᱮᱫ ᱠᱷᱟᱱ ᱜᱮ ᱧᱮᱞ ᱯᱮ ᱱᱟᱦᱟᱜ, ᱤᱧ ᱡᱩᱫᱤ ᱤᱧ ᱴᱷᱤᱠᱤᱧ ᱢᱮᱱᱮᱫ ᱠᱟᱱᱟ ᱦᱟᱸᱜ, ᱡᱩᱫᱤ ᱦᱟᱸᱜ ᱤᱧ ᱵᱷᱤᱰᱤᱭᱳ ᱠᱚ ᱧᱮᱞ ᱠᱟᱛᱮ ᱡᱟᱦᱟᱸᱧ ᱵᱩᱡᱷᱟᱹᱣ ᱠᱟᱜᱼᱟ ᱦᱟᱸᱜ, ᱟᱨ ᱚᱱᱟ ᱠᱚ ᱵᱩᱡᱷᱟᱹᱣ ᱠᱟᱛᱮ ᱜᱮ ᱤᱧ ᱱᱚᱣᱟ ᱟᱯᱮ ᱴᱷᱮᱱ ᱤᱧ ᱥᱚᱫᱚᱨᱮᱫ ᱠᱟᱱᱟ, ᱟᱯᱮ ᱠᱚ ᱵᱩᱡᱷᱟᱹᱣ ᱦᱚᱪᱚ ᱯᱮ ᱞᱟᱹᱜᱤᱫ᱾ ᱡᱚᱠᱷᱚᱱ ᱚᱱᱟ ᱵᱷᱚᱜᱽᱱᱟᱰᱤ ᱟᱛᱳ ᱨᱮᱱ ᱦᱚᱲ ᱥᱮ ᱡᱟᱦᱟᱸᱭᱴᱟᱜ ᱜᱮ ᱚᱱᱟ ᱠᱚ ᱞᱚᱠ ᱠᱮᱫᱟ, ᱡᱟᱦᱟᱸ ᱢᱤᱫᱴᱮᱡ ᱵᱷᱤᱰᱤᱭᱳ ᱨᱮᱧ ᱧᱟᱢ ᱠᱮᱜᱼᱟᱹᱧ, ᱚᱱᱟᱨᱮ ᱠᱟᱛᱷᱟ ᱨᱚᱲ ᱠᱮᱜᱼᱟᱭ, ᱵᱷᱟᱨᱚᱛ ᱫᱤᱥᱚᱢ ᱡᱮ ᱤᱭᱩᱴᱩᱵᱽ ᱪᱮᱱᱮᱞ ᱢᱮᱱᱟᱜ ᱛᱟᱭ ᱡᱟᱦᱟᱸᱭ, ᱩᱱᱤ ᱜᱮ ᱦᱟᱸᱜ ᱨᱚᱲ ᱠᱟᱜᱼᱟ ᱡᱮ ᱚᱱᱟ ᱵᱷᱚᱜᱽᱱᱟᱰᱤ ᱨᱮᱱ ᱟᱛᱳ ᱨᱮᱱ ᱦᱚᱲ ᱦᱟᱸᱜ ᱠᱚ, ᱩᱱᱠᱩ ᱠᱚ ᱢᱟᱱᱮ ᱞᱚᱠ ᱠᱮᱫᱟ, ᱡᱮᱦᱮᱛᱩ ᱚᱱᱟ ᱠᱚ ᱨᱟᱹᱯᱩᱫ ᱟᱠᱟᱜᱼᱟ᱾ ᱛᱚ ᱱᱚᱝᱠᱟ ᱱᱟᱦᱟᱜ ᱟᱫᱚ ᱞᱚᱠ ᱠᱮᱫ ᱠᱷᱟᱡ ᱠᱚ, ᱱᱤᱛᱚᱜ ᱥᱚᱨᱠᱟᱨᱮ ᱢᱮᱱᱟ ᱤᱧ ᱨᱮᱱ ᱦᱚᱲ ᱠᱚ ᱢᱟᱱᱟᱣ ᱵᱟᱛᱟᱣᱟ, ᱯᱩᱞᱤᱥ ᱠᱚ ᱦᱮᱡ ᱮᱱᱟ, ᱱᱤᱛᱚᱜ ᱦᱚᱲ ᱵᱟᱝ ᱠᱚ ᱵᱚᱞᱚ ᱦᱚᱪᱚ ᱟᱠᱚᱣᱟ᱾ ᱟᱪᱪᱷᱟ, ᱱᱤᱛᱚᱜ ᱡᱩᱫᱤ ᱡᱟᱦᱟᱸᱭ ᱜᱮᱭ ᱞᱚᱠ ᱠᱟᱜ, ᱤᱧ ᱵᱟᱹᱧ ᱫᱳᱥᱮᱫ ᱠᱚᱣᱟ ᱡᱮ ᱵᱷᱚᱜᱽᱱᱟᱰᱤ ᱨᱮᱱ ᱦᱚᱲ ᱠᱚ ᱞᱚᱠ ᱠᱮᱫᱟ ᱥᱮ ᱯᱩᱞᱤᱥ ᱯᱨᱚᱥᱟᱥᱚᱱ ᱠᱚ ᱞᱚᱠ ᱠᱮᱫᱟ᱾ ᱟᱪᱪᱷᱟ, ᱡᱟᱦᱟᱸᱭ ᱜᱮ ᱞᱚᱠ ᱠᱟᱜ, ᱦᱮᱸ, ᱡᱟᱦᱟᱸᱭ ᱜᱮ ᱞᱚᱠ ᱠᱟᱜ, ᱢᱮᱱᱠᱷᱟᱱ ᱞᱚᱠ ᱠᱮᱫᱟ ᱠᱚ, ᱱᱤᱛᱚᱜ ᱵᱷᱤᱛᱨᱤ ᱵᱟᱝ ᱠᱚ ᱵᱚᱞᱚ ᱦᱚᱪᱚ ᱟᱠᱚ ᱠᱟᱱᱟ, ᱡᱚᱛᱚ ᱜᱮ ᱵᱟᱨᱦᱮ ᱨᱮ ᱢᱮᱱᱟᱜ ᱠᱚᱣᱟ᱾ ᱛᱟᱦᱚᱞᱮ ᱵᱟᱨᱦᱮ ᱨᱮ ᱢᱮᱱᱟᱜ ᱠᱚ ᱠᱷᱟᱡ, ᱛᱟᱦᱚᱞᱮ ᱱᱤᱦᱟᱹᱛ ᱜᱮ 28 ᱛᱟᱹᱨᱤᱠᱷ ᱠᱷᱚᱱ ᱯᱨᱳᱜᱨᱟᱢ ᱞᱟᱹᱜᱤᱫ ᱠᱚ ᱪᱷᱩᱴᱟᱹᱣ ᱟᱠᱟᱱᱟ ᱵᱷᱚᱜᱽᱱᱟᱰᱤᱦᱤ ᱟᱛᱳ ᱨᱮᱱ ᱦᱚᱲ᱾ ᱵᱷᱚᱜᱽᱱᱟᱰᱤᱦᱤ ᱟᱛᱳ ᱨᱮᱱ ᱦᱚᱲ 28 ᱛᱟᱹᱨᱤᱠᱷ ᱥᱮ ᱚᱱᱟ ᱞᱟᱦᱟ ᱠᱷᱚᱱ, ᱟᱵᱚ ᱪᱮᱫ ᱞᱮᱠᱟ ᱢᱤᱫ ᱢᱟᱥ ᱞᱟᱦᱟ ᱠᱷᱚᱱ ᱵᱚᱱ ᱠᱩᱨᱩᱢᱩᱴᱩᱭᱟ ᱵᱚ, ᱱᱤᱭᱟᱹ ᱵᱚᱱ ᱢᱟᱱᱟᱣ ᱵᱟᱛᱟᱣ ᱞᱟᱜᱟᱜᱼᱟ, ᱱᱚᱝᱠᱟ ᱵᱚᱱ ᱪᱷᱩᱴᱟᱹᱜ ᱜᱮᱭᱟ, ᱚᱱᱠᱟ ᱜᱮ ᱞᱟᱦᱟ ᱠᱷᱚᱱ ᱠᱚ ᱪᱷᱩᱴᱟᱹᱣ ᱟᱠᱟᱱᱟ᱾ ᱛᱟᱦᱚᱞᱮ ᱱᱤᱛᱚᱜ ᱡᱟᱦᱟᱸᱭ ᱜᱮ ᱞᱚᱠ ᱠᱟᱜ, ᱢᱮᱱᱠᱷᱟᱱ ᱵᱷᱚᱜᱽᱱᱟᱰᱤᱦᱤ ᱟᱛᱳ ᱨᱮᱱ ᱦᱚᱲ ᱫᱚ ᱚᱸᱰᱮ ᱜᱮᱠᱚ ᱢᱟᱱᱟᱣᱟ ᱥᱮ? ᱪᱮᱫ ᱮ ᱢᱮᱱᱫᱟ? ᱵᱤᱪᱟᱹᱨ ᱨᱮ ᱚᱱᱟ ᱜᱮᱭ ᱢᱮᱱᱫᱟ ᱥᱮ, ᱚᱸᱰᱮ ᱜᱮᱠᱚ ᱢᱟᱱᱟᱣᱟ᱾ ᱛᱟᱦᱚᱞᱮ ᱱᱤᱛᱚᱜ ᱚᱸᱰᱮ ᱠᱚ ᱵᱚᱞᱚᱜ ᱠᱷᱟᱡ ᱡᱚᱛᱚ ᱦᱚᱲ ᱠᱚ ᱡᱟᱣᱨᱟ ᱟᱠᱟᱱᱟ, ᱛᱚ ᱯᱟᱨᱠ ᱵᱟᱨᱦᱮ ᱨᱮ ᱢᱮᱱᱟᱜ ᱠᱚᱣᱟ, ᱡᱟᱦᱟᱸ ᱚᱸᱰᱮᱱᱟᱜ ᱵᱷᱤᱰᱤᱭᱳ ᱧᱮᱞ ᱠᱟᱛᱮ ᱚᱱᱟ ᱵᱩᱡᱷᱟᱹᱜ ᱠᱟᱱᱟ᱾ ᱦᱮᱸ, ᱚᱸᱰᱮ ᱡᱟᱦᱟᱸ ᱫᱚ ᱜᱨᱟᱣᱩᱱᱰ ᱨᱤᱯᱳᱨᱴ ᱨᱮᱧ ᱧᱮᱞ ᱵᱟᱲᱟ ᱠᱮᱫᱟ, ᱵᱟᱹᱧ ᱧᱟᱢ ᱞᱮᱫᱟ ᱚᱱᱠᱟ, ᱢᱮᱱᱠᱷᱟᱱ ᱡᱟᱦᱟᱸ ᱵᱟᱨᱦᱮ ᱨᱮᱜᱮ ᱧᱮᱞᱚᱜ ᱠᱟᱱᱟ, ᱫᱟᱹᱲ ᱵᱷᱟᱜᱽ ᱫᱟᱹᱲ ᱦᱩᱭᱩᱜ ᱠᱟᱱᱟ, ᱧᱤᱨ ᱵᱟᱲᱟᱭ ᱠᱟᱱᱟ ᱠᱚ᱾ ᱛᱚ ᱵᱷᱚᱜᱽᱱᱟᱰᱤ ᱟᱛᱳ ᱨᱮᱱ ᱦᱚᱲ ᱡᱩᱫᱤ ᱠᱚ ᱞᱚᱠ ᱞᱮᱠᱷᱟᱡ, ᱛᱟᱞᱟ ᱠᱚ ᱪᱟᱹᱵᱤ ᱠᱚ ᱢᱟᱨᱟᱣ ᱞᱮᱠᱷᱟᱡ ᱚᱱᱟ ᱯᱟᱨᱠ ᱨᱮᱭᱟᱜ ᱜᱮᱴ, ᱛᱟᱦᱚᱞᱮ ᱩᱱᱠᱩ ᱢᱟ ᱟᱠᱚ ᱴᱷᱮᱡ ᱜᱮ ᱪᱟᱹᱵᱤ ᱛᱟᱦᱮᱸ ᱠᱚᱜᱼᱟ, ᱡᱷᱤᱡ ᱠᱮᱭᱟ ᱠᱚ, ᱵᱚᱞᱚ ᱠᱚᱜᱼᱟ ᱠᱚ, ᱟᱨᱦᱚᱸ ᱯᱨᱳᱜᱨᱟᱢ ᱠᱚ ᱵᱮᱱᱟᱣ ᱠᱮᱭᱟ᱾ ᱛᱟᱨ ᱢᱟᱱᱮ ᱪᱮᱫ? ᱱᱚᱝᱠᱟ ᱠᱚ ᱡᱟᱹᱨᱩᱲ ᱠᱚ ᱠᱚᱨᱟᱣ ᱠᱮᱭᱟ᱾ ᱱᱚᱝᱠᱟ ᱤᱧᱟᱹᱜ ᱟᱛᱳ ᱨᱮᱱ ᱦᱚᱲ ᱠᱷᱟᱡ ᱫᱚ ᱚᱱᱠᱟ ᱜᱮᱠᱚ ᱠᱚᱨᱟᱣ ᱠᱮᱭᱟ, ᱟᱢᱟᱜ ᱟᱛᱳ ᱨᱮᱱ ᱦᱚᱲ ᱦᱚᱸ ᱚᱱᱠᱟ ᱜᱮᱠᱚ ᱠᱚᱨᱟᱣ ᱠᱮᱭᱟ᱾ ᱥᱮ ᱟᱵᱚ ᱦᱚᱸ ᱟᱵᱚᱣᱟᱜ ᱢᱟᱱᱮ ᱥᱟᱫᱷᱟᱨᱚᱱ ᱱᱚᱞᱮᱡᱽ ᱛᱮ ᱚᱱᱟ ᱪᱮᱫ ᱦᱤᱡᱩᱜ ᱠᱟᱱᱟ, ᱚᱱᱟ ᱜᱮ ᱦᱤᱡᱩᱜᱚᱜ ᱠᱟᱱᱟ ᱛᱚ, ᱠᱚᱨᱟᱣ ᱠᱮᱭᱟ ᱵᱚᱱ᱾ ᱛᱟᱦᱚᱞᱮ ᱱᱤᱛᱚᱜ ᱟᱵᱚᱣᱟᱜ ᱛᱤᱨᱮ ᱟᱵᱚ ᱜᱮᱵᱚᱱ ᱞᱚᱠ ᱞᱮᱠᱷᱟᱡ ᱟᱨ ᱟᱵᱚᱣᱟᱜ ᱛᱤ ᱨᱮᱜᱮ ᱪᱟᱹᱵᱤ ᱢᱮᱱᱟᱜ ᱠᱷᱟᱡ, ᱛᱟᱦᱚᱞᱮ ᱟᱵᱚ ᱟᱨᱦᱚᱸ 9ᱴᱟ ᱵᱟᱡᱟᱣ ᱮᱱᱟ ᱥᱮ ᱥᱮᱛᱟᱜ ᱮᱱᱟ, ᱪᱟᱞᱟᱣ ᱮᱱᱟ ᱵᱚᱱ, ᱡᱷᱤᱡ ᱠᱮᱫᱟ ᱵᱚᱱ, ᱵᱚᱞᱚᱜ ᱟᱵᱚᱱ᱾ ᱛᱟᱦᱚᱞᱮ ᱱᱚᱜᱼᱚᱭ ᱪᱟᱹᱵᱤ ᱟᱵᱚ ᱴᱷᱮᱡ, ᱛᱟᱞᱟ ᱢᱮᱱᱟᱜᱼᱟ, ᱞᱚᱠ ᱵᱚᱱ ᱞᱟᱲᱟᱭᱟ, ᱱᱤᱛᱚᱜ ᱵᱟᱵᱚᱱ ᱵᱚᱞᱚ ᱫᱟᱲᱮᱭᱟᱜ ᱠᱟᱱᱟ ᱟᱨ ᱱᱚᱰᱮ ᱢᱟᱨᱯᱤᱴ ᱞᱟᱜᱟᱜ ᱠᱟᱱᱟ᱾ ᱟᱴᱠᱟᱣᱤᱡ ᱫᱚ ᱚᱠᱚᱭ? ᱪᱟᱹᱵᱤ ᱤᱧ ᱴᱷᱮᱡ, ᱵᱷᱚᱜᱽᱱᱟᱰᱤ ᱟᱛᱳ ᱨᱮᱱ ᱦᱚᱲ ᱠᱟᱹᱱᱟᱹᱧ, ᱤᱧ ᱞᱚᱠ ᱠᱟᱹᱫᱟᱹᱧ, ᱪᱟᱹᱵᱤ ᱤᱧ ᱴᱷᱮᱡ᱾ ᱤᱧ ᱚᱱᱟ ᱛᱟᱞᱟ ᱨᱮ ᱪᱟᱹᱵᱤᱧ ᱵᱷᱚᱨᱟᱣᱟ, ᱯᱮᱴᱮᱨ ᱨᱮᱧ ᱡᱷᱤᱡᱚᱜᱼᱟ ᱟᱨ ᱞᱮ ᱵᱚᱞᱚᱜᱼᱟ ᱟᱨ ᱞᱮ ᱢᱟᱱᱟᱣᱟ ᱵᱟᱛᱟᱣᱟ ᱞᱮ᱾ ᱠᱳᱱᱳ ᱡᱷᱟᱢᱮᱞᱟ ᱵᱟᱹᱱᱩᱜᱼᱟ᱾ ᱡᱷᱟᱢᱮᱞᱟ ᱛᱤᱱ ᱥᱚᱢᱚᱭ ᱛᱟᱦᱞᱮ ᱤᱧ ᱡᱟᱦᱟᱸᱭ ᱟᱴᱠᱟᱣ ᱤᱧᱟ, ᱡᱟᱦᱟᱸᱭ ᱟᱴᱠᱟᱣ ᱤᱧ ᱠᱷᱟᱡ ᱚᱠᱚᱭ ᱟᱴᱠᱟᱣ ᱤᱧᱟ? ᱮᱴᱟᱜ ᱦᱚᱲ ᱛᱚ ᱟᱨ ᱵᱟᱠᱚ ᱦᱤᱡᱩᱜᱼᱟ, ᱮᱴᱟᱜ ᱟᱛᱳ ᱨᱮᱱ ᱦᱚᱲ ᱠᱟᱛᱷᱟ ᱛᱚ ᱟᱨ ᱵᱟᱝ ᱦᱤᱡᱩᱜᱚᱜ ᱠᱟᱱᱟ ᱱᱚᱰᱮ᱾ ᱚᱠᱚᱭ ᱦᱤᱡᱩᱜᱼᱟ? ᱥᱩᱨ ᱨᱮ ᱵᱤᱡᱮᱯᱤᱭᱟᱜ ᱯᱮᱱᱰᱮᱞ ᱢᱮᱱᱟᱜᱼᱟ, ᱩᱱᱤ ᱟᱴᱠᱟᱣ ᱤᱧᱟ? ᱛᱤᱥ ᱨᱮᱦᱚᱸ ᱵᱟᱝ ᱜᱮ᱾ ᱪᱮᱫᱟᱜ? ᱪᱮᱫᱟᱜ ᱵᱟᱝ? ᱪᱮᱫᱟᱜ ᱥᱮ ᱱᱚᱰᱮ ᱯᱩᱞᱤᱥ ᱨᱮᱭᱟᱜ ᱥᱚᱝᱠᱷᱭᱟ ᱯᱮ ᱧᱮᱞ ᱞᱮᱠᱷᱟᱡ, ᱨᱮᱯ ᱯᱷᱳᱨᱥ ᱠᱚᱣᱟᱜ ᱱᱚᱰᱮ ᱥᱚᱝᱠᱷᱭᱟ ᱯᱮ ᱧᱮᱞ ᱞᱮᱠᱷᱟᱡ, ᱯᱩᱨᱟᱹ ᱯᱩᱨᱤ ᱵᱩᱡᱷᱟᱹᱜ ᱠᱟᱱᱟ ᱯᱨᱤ ᱯᱞᱮᱱᱤᱝ᱾ ᱠᱳᱱᱳ ᱵᱷᱤ ᱦᱟᱞᱚᱛ ᱢᱮ, ᱢᱟᱱᱮ ᱡᱟᱦᱟᱸ ᱞᱮᱠᱟ ᱛᱮᱜᱮ ᱦᱩᱭᱩᱜ, ᱱᱚᱰᱮ ᱵᱷᱚᱜᱽᱱᱟᱰᱤᱦᱤ ᱟᱛᱳ ᱨᱮᱱ ᱦᱚᱲ ᱠᱚ ᱱᱚᱣᱟ ᱥᱤᱫᱩ ᱠᱟᱹᱱᱦᱩ ᱯᱟᱨᱠ ᱨᱮᱫᱚ ᱦᱩᱞ ᱢᱟᱦᱟ ᱵᱟᱝ ᱢᱟᱱᱟᱣ ᱚᱪᱚ ᱠᱚ ᱦᱩᱭᱩᱜᱚᱜᱼᱟ᱾ ᱚᱱᱟᱛᱮ ᱡᱟᱦᱟᱸ ᱛᱤᱱᱟᱹᱜ ᱜᱮ ᱯᱩᱞᱤᱥ ᱯᱷᱳᱨᱥ ᱞᱟᱜᱟᱜ, ᱟᱯᱮ ᱚᱸᱰᱮ ᱠᱩᱞ ᱠᱚᱯᱮ᱾ ᱫᱚᱨᱠᱟᱨ ᱦᱩᱭᱩᱜ ᱠᱷᱟᱡ ᱚᱸᱰᱮ ᱮᱢᱵᱩᱞᱮᱱᱥ ᱦᱚᱸ ᱟᱞᱚᱯᱮ ᱫᱚᱦᱚᱭᱟ᱾ ᱫᱚᱨᱠᱟᱨ ᱦᱩᱭᱩᱜ ᱠᱷᱟᱡ ᱯᱷᱟᱭᱟᱨ ᱵᱨᱤᱜᱮᱰ ᱨᱮᱱ ᱡᱟᱦᱟᱸ, ᱢᱟᱱᱮ ᱥᱮᱸᱜᱮᱞ ᱟᱹᱬᱤᱡ ᱮᱫ ᱞᱟᱹᱜᱤᱫ ᱡᱟᱦᱟᱸ ᱢᱤᱥᱤ ᱜᱟᱹᱰᱤ ᱠᱚ ᱢᱮᱱᱟᱜᱼᱟ, ᱯᱩᱞᱤᱥ ᱯᱷᱳᱨᱥ ᱠᱚ ᱢᱮᱱᱟᱜ ᱠᱚᱣᱟ, ᱩᱱᱠᱩ ᱦᱚᱸ ᱟᱞᱚᱯᱮ ᱥᱮᱱ ᱥᱮᱴᱮᱨ ᱦᱚᱪᱚ ᱠᱚᱣᱟ᱾ ᱟᱨ ᱚᱱᱟᱜᱮ ᱫᱚᱥᱟ ᱦᱩᱭ ᱞᱮᱱᱟ, ᱧᱮᱞ ᱠᱮᱫᱟ ᱵᱚ᱾ ᱛᱟᱦᱚᱞᱮ ᱱᱤᱛᱚᱜ ᱯᱩᱞᱤᱥ ᱠᱚᱣᱟᱜ ᱥᱚᱝᱠᱷᱭᱟ ᱧᱮᱞ ᱠᱟᱛᱮ ᱵᱚᱱ ᱧᱮᱞ ᱞᱮᱠᱷᱟᱡ, ᱟᱨ ᱚᱱᱟ ᱦᱟᱝᱜᱟᱢᱟ ᱫᱚᱲᱫᱷᱟᱯ ᱨᱮᱭᱟᱜ ᱡᱟᱦᱟᱸ ᱜᱷᱚᱴᱚᱱᱟ ᱵᱚᱱ ᱧᱮᱞ ᱠᱟᱱ ᱵᱷᱤᱰᱤᱭᱳ, ᱚᱱᱟ ᱵᱚᱱ ᱧᱮᱞ ᱞᱮᱠᱷᱟᱡ ᱧᱮᱞᱚᱜ ᱠᱟᱱᱟ ᱡᱮ ᱱᱚᱰᱮ ᱢᱟ ᱯᱩᱞᱤᱥ ᱠᱚ ᱨᱚᱠᱟᱣ ᱠᱟᱱ ᱦᱳ, ᱟᱨ ᱯᱩᱞᱤᱥ ᱜᱮᱠᱚ ᱫᱟᱫᱟᱞ ᱠᱟᱱ, ᱟᱨ ᱱᱩᱠᱩ ᱠᱚ ᱜᱤᱫᱽᱨᱟᱹ ᱠᱚᱠᱚ ᱫᱟᱞ ᱟᱠᱟᱫ ᱠᱚ, ᱱᱩᱠᱩ ᱠᱚ ᱦᱚᱲ ᱠᱚᱠᱚ ᱫᱟᱞ ᱟᱠᱟᱫ ᱠᱚ, ᱧᱮᱞᱚᱜᱚᱜ ᱠᱟᱱᱟ᱾ ᱟᱹᱰᱤ ᱵᱮᱵᱟᱹᱲᱤᱡ ᱱᱚᱣᱟ ᱫᱚ ᱠᱟᱹᱢᱤ ᱠᱮᱫᱟ ᱠᱚ ᱱᱩᱠᱩ ᱯᱩᱞᱤᱥ᱾ ᱟᱪᱪᱷᱟ, ᱱᱩᱠᱩ ᱯᱩᱞᱤᱥ ᱫᱚ ᱚᱠᱚᱭ ᱨᱮᱱ ᱠᱟᱱᱟ ᱠᱚ? ᱚᱱᱟ ᱪᱷᱮᱛᱨᱚ ᱨᱮᱱ ᱠᱟᱱ ᱜᱮᱭᱟ ᱠᱚ, ᱚᱸᱰᱮᱱ ᱠᱚ ᱠᱟᱱ ᱜᱮᱭᱟ ᱠᱚ᱾ ᱟᱪᱪᱷᱟ, ᱦᱩᱞ ᱢᱟᱦᱟ ᱠᱷᱟᱹᱞᱤ ᱵᱷᱚᱜᱽᱱᱟᱰᱤᱦᱤ ᱨᱮᱠᱚ ᱢᱟᱱᱟᱣ ᱠᱮᱫᱟ? ᱵᱷᱟᱨᱚᱛ ᱫᱤᱥᱚᱢ, ᱵᱟᱨᱦᱮ ᱫᱤᱥᱚᱢ ᱨᱮᱦᱚᱸ ᱟᱨᱦᱚᱸ ᱠᱚ ᱢᱟᱱᱟᱣ ᱠᱮᱫᱟ᱾ ᱚᱸᱰᱮ ᱢᱟᱛᱚ ᱯᱩᱞᱤᱥ ᱵᱟᱝ ᱠᱚ ᱨᱚᱠᱟᱣ ᱞᱮᱫ ᱠᱚᱣᱟ, ᱯᱩᱞᱤᱥ ᱢᱟ ᱟᱨᱦᱚᱸ ᱠᱚ ᱪᱟᱞᱟᱣ ᱟᱠᱟᱱ, ᱯᱩᱞᱤᱥ ᱢᱟ ᱩᱱᱠᱩ ᱜᱚᱲᱚ ᱠᱚ ᱞᱟᱹᱜᱤᱫ ᱠᱚ ᱪᱟᱞᱟᱣ ᱵᱟᱲᱟ ᱟᱠᱟᱱ᱾ ᱢᱮᱱᱠᱷᱟᱱ ᱵᱷᱚᱜᱽᱱᱟᱰᱤᱦᱤ ᱨᱮᱫᱚ ᱱᱩᱠᱩ ᱯᱩᱞᱤᱥ ᱫᱚ ᱪᱮᱫᱟᱜ ᱠᱚ ᱫᱟᱫᱟᱞ ᱠᱟᱱᱟ? ᱠᱩᱠᱞᱤ ᱨᱟᱠᱟᱵᱚᱜ ᱠᱟᱱᱟ᱾ ᱱᱤᱭᱟᱹ ᱠᱩᱠᱞᱤ ᱨᱮᱭᱟᱜ ᱛᱮᱞᱟ ᱪᱮᱫ ᱵᱚᱱ ᱧᱟᱢᱟ? ᱚᱱᱮ ᱡᱮ ᱚᱱᱮ ᱞᱚᱠ, ᱚᱱᱟ ᱜᱮᱴ ᱵᱟᱵᱚᱱ ᱡᱷᱤᱡ ᱦᱚᱪᱚ ᱠᱚᱣᱟ ᱟᱨ ᱵᱟᱵᱚᱱ ᱵᱚᱞᱚ ᱦᱚᱪᱚ ᱠᱚᱣᱟ, ᱱᱚᱰᱮ ᱫᱚ ᱵᱷᱚᱜᱽᱱᱟᱰᱤᱦᱤ ᱨᱮᱱ ᱦᱚᱲ ᱜᱮ ᱫᱚ ᱵᱟᱵᱚᱱ ᱢᱟᱱᱟᱣ ᱵᱟᱛᱟᱣ ᱦᱚᱪᱚ ᱠᱚᱣᱟ᱾ ᱠᱟᱛᱷᱟ ᱦᱚᱸ ᱵᱟᱹᱧ ᱟᱸᱡᱚᱢ ᱛᱟᱯᱮᱭᱟ᱾ ᱚᱠᱚᱭᱮ ᱢᱮᱱᱟ? ᱥᱚᱨᱠᱟᱨ, ᱡᱷᱟᱲᱠᱷᱚᱸᱰ ᱥᱚᱨᱠᱟᱨ ᱚᱠᱚᱭ ᱠᱟᱱᱟᱭ? ᱦᱮᱢᱚᱱᱛ ᱥᱚᱨᱮᱱ᱾ ᱩᱱᱤ ᱱᱤᱛᱚᱜ ᱱᱚᱝᱠᱟᱱᱟᱜ ᱠᱟᱛᱷᱟ ᱜᱮ ᱨᱟᱠᱟᱵᱚᱜ ᱠᱟᱱᱟ ᱱᱚᱰᱮ, ᱡᱮ ᱠᱟᱛᱷᱟ ᱦᱚᱸ ᱵᱟᱹᱧ ᱟᱸᱡᱚᱢ ᱛᱟᱯᱮᱭᱟ ᱵᱷᱚᱜᱽᱱᱟᱰᱤᱦᱤ ᱨᱮᱱ ᱦᱚᱲᱟᱜ ᱠᱟᱛᱷᱟ, ᱟᱨ ᱚᱱᱟ ᱴᱟᱠᱟ ᱦᱚᱸ ᱵᱟᱹᱧ ᱮᱢᱟᱯᱮᱭᱟ, ᱟᱨ ᱰᱮᱵᱷᱞᱚᱯ ᱦᱚᱸ ᱵᱟᱹᱧ ᱰᱮᱵᱷᱞᱚᱯ ᱯᱮᱭᱟ᱾ ᱴᱟᱠᱟᱧ ᱮᱢᱟᱯᱮ ᱠᱷᱟᱡ ᱫᱚ ᱚᱱᱟ ᱢᱟᱭᱟ ᱡᱳᱡᱚᱱᱟ ᱥᱮ ᱪᱮᱫ ᱦᱟᱸᱜ ᱮ ᱵᱮᱱᱟᱣ ᱟᱠᱟᱫ, ᱚᱱᱟᱜᱤᱧ ᱮᱢᱟᱯᱮᱭᱟ᱾ ᱢᱟᱹᱦᱱᱟᱹ ᱢᱟᱹᱦᱱᱟᱹ ᱤᱱᱟᱹ 1500 ᱴᱟᱠᱟ ᱠᱟᱛᱮ, 2000 ᱴᱟᱠᱟ ᱠᱟᱛᱮ ᱦᱟᱛᱟᱣ ᱯᱮ, ᱤᱱᱟᱹ ᱛᱮᱜᱮ ᱠᱷᱩᱥᱤ ᱛᱟᱦᱮᱱᱚᱜ ᱯᱮ᱾ ᱛᱚ ᱱᱚᱜᱼᱚᱭ ᱱᱚᱰᱮ ᱠᱷᱚᱡ ᱜᱮ ᱥᱯᱚᱥᱴᱚ ᱵᱚᱱ ᱵᱩᱡᱷᱟᱹᱣ ᱫᱟᱲᱮᱭᱟᱜ ᱠᱟᱱᱟ ᱡᱮ ᱜᱟᱹᱞᱛᱤ ᱫᱚ ᱛᱤᱱᱟᱹᱜ ᱚᱠᱚᱭᱟᱜ ᱠᱟᱱᱟ᱾ ᱟᱨ ᱯᱩᱞᱤᱥᱟᱜ ᱠᱟᱹᱢᱤ ᱫᱚ ᱱᱚᱣᱟ ᱫᱚ ᱵᱟᱝ ᱛᱟᱦᱮᱸ ᱠᱟᱱᱟ ᱡᱮ ᱵᱷᱚᱜᱽᱱᱟᱰᱤᱦᱤ ᱨᱮᱱ ᱦᱚᱲ ᱥᱮ ᱵᱷᱚᱜᱽᱱᱟᱰᱤᱦᱤ ᱨᱮᱠᱚ ᱡᱟᱣᱨᱟ ᱟᱠᱟᱱ ᱱᱩᱠᱩ ᱠᱚ ᱫᱟᱞ ᱠᱚᱢᱟ᱾ ᱩᱱᱠᱩᱣᱟᱜ ᱠᱟᱹᱢᱤ ᱫᱚ ᱚᱱᱟ ᱫᱚ ᱵᱟᱝ ᱛᱟᱦᱮᱸ ᱠᱟᱱᱟ᱾ ᱩᱱᱠᱩᱣᱟᱜ ᱠᱟᱹᱢᱤ ᱪᱮᱫ ᱛᱟᱦᱮᱸ ᱠᱟᱱᱟ? ᱡᱮ ᱚᱸᱰᱮᱱ ᱠᱚ ᱦᱚᱲ ᱥᱟᱹᱦᱤ ᱥᱟᱞᱟᱢᱚᱛ ᱛᱮ ᱦᱩᱞ ᱢᱟᱦᱟ ᱠᱚ ᱢᱟᱱᱟᱣ ᱵᱟᱛᱟᱣ ᱥᱟᱹᱛ ᱢᱟ, ᱩᱱᱠᱩᱣᱟᱜ ᱚᱱᱟ ᱠᱟᱱᱟ ᱰᱤᱭᱩᱴᱤ᱾ ᱟᱨ ᱱᱩᱠᱩ ᱢᱟ ᱯᱩᱨᱟᱹ ᱢᱟᱱᱮ ᱵᱟᱱᱫᱩᱠ, ᱟᱥᱩ ᱜᱮᱥ ᱟᱨ ᱟᱠᱚᱣᱟᱜ ᱴᱷᱮᱸᱜᱟ ᱱᱤᱭᱮᱛᱮ ᱟᱨ ᱟᱠᱚᱣᱟᱜ ᱚᱱᱟ ᱥᱮᱯᱴᱤ ᱜᱟᱨᱰ ᱱᱤᱭᱮᱛᱮ ᱯᱩᱨᱟᱹ ᱦᱟᱹᱡᱤᱨ ᱠᱚ ᱛᱟᱦᱮᱸ ᱠᱟᱱ, ᱨᱮᱯ ᱠᱚ ᱱᱤᱭᱮᱛᱮ ᱦᱟᱹᱡᱤᱨ ᱠᱚ ᱛᱟᱦᱮᱸ ᱠᱟᱱ᱾ ᱛᱟᱨ ᱢᱟᱱᱮ ᱠᱤ ᱱᱤᱭᱟᱹ ᱯᱩᱨᱟᱹᱯᱩᱨᱤ ᱯᱞᱮᱱᱤᱝ, ᱯᱩᱨᱟᱹᱯᱩᱨᱤ ᱯᱨᱤ ᱯᱞᱮᱱᱤᱝ᱾ ᱯᱨᱤ ᱯᱞᱮᱱᱤᱝ ᱢᱟᱱᱮ ᱛᱮ ᱪᱮᱫᱟᱜ? ᱦᱟᱱᱮ ᱥᱩᱨ ᱨᱮ ᱵᱤᱡᱮᱯᱤᱭᱟᱜ ᱯᱮᱱᱰᱮᱞ ᱢᱮᱱᱟᱜ᱾ ᱦᱮᱸ, ᱥᱩᱨ ᱨᱮ ᱵᱤᱡᱮᱯᱤᱭᱟᱜ ᱯᱮᱱᱰᱮᱞ ᱢᱮᱱᱟᱜ᱾ ᱵᱟᱹᱲᱤᱡ ᱵᱚᱱ ᱠᱚᱨᱟᱣ ᱦᱚᱪᱚᱭᱟ ᱟᱨ ᱵᱟᱹᱲᱤᱡ ᱦᱩᱭ ᱦᱚᱪᱚᱣᱟᱱ, ᱥᱟᱱᱛᱟᱲᱟᱜ ᱢᱟᱱᱮ ᱥᱟᱱᱛᱟᱲ ᱠᱚᱣᱟᱜ ᱥᱚᱢᱟᱡᱽ ᱵᱟᱹᱲᱤᱡᱚᱜ ᱠᱟᱱᱟ ᱥᱮ ᱥᱟᱱᱛᱟᱲ ᱠᱚᱠᱚ ᱫᱟᱞ ᱜᱚᱡᱚᱜᱚᱜ ᱠᱟᱱᱟ, ᱚᱱᱟ ᱥᱮ ᱠᱳᱭ ᱢᱚᱛᱞᱚᱵ ᱵᱟᱹᱱᱩᱜᱼᱟ᱾ ᱥᱤᱫᱩ ᱢᱩᱨᱢᱩ ᱛᱟᱹᱠᱤᱱᱟᱜ ᱫᱩᱠ ᱠᱤᱱ ᱟᱹᱭᱠᱟᱹᱣᱟ, ᱚᱱᱟ ᱥᱮ ᱠᱳᱭ ᱢᱚᱛᱞᱚᱵ ᱵᱟᱹᱱᱩᱜᱼᱟ ᱥᱚᱨᱠᱟᱨᱟᱜ, ᱡᱷᱟᱲᱠᱷᱚᱸᱰ ᱥᱚᱨᱠᱟᱨᱟᱜ᱾ ᱩᱱᱤᱭᱟᱜ ᱫᱩᱠ ᱫᱚ ᱱᱚᱣᱟ ᱠᱟᱱᱟ ᱡᱮ ᱱᱚᱰᱮ ᱦᱟᱝᱜᱟᱢᱟ ᱵᱟᱝ ᱵᱮᱱᱟᱣ ᱞᱮᱱᱠᱷᱟᱡ ᱟᱹᱰᱤ ᱫᱩᱠ᱾ ᱪᱮᱫᱟᱜ ᱥᱮ ᱱᱚᱰᱮ ᱦᱟᱝᱜᱟᱢᱟ ᱛᱮᱭᱟᱨ ᱞᱮᱱᱠᱷᱟᱡ ᱜᱮ ᱵᱤᱡᱮᱯᱤᱧ ᱫᱚᱥᱮᱭᱟ, ᱟᱨ ᱵᱤᱡᱮᱯᱤᱧ ᱫᱚᱥ ᱞᱮᱠᱷᱟᱡ ᱜᱮ ᱠᱚᱢᱡᱩᱨᱤ ᱛᱟᱦᱮᱱᱟ᱾ ᱵᱟᱨ ᱦᱚᱲ ᱠᱚ ᱥᱟᱵ ᱟᱠᱟᱫ ᱠᱤᱱᱟ, ᱩᱱᱠᱤᱱ ᱵᱟᱨ ᱦᱚᱲ ᱠᱚ ᱥᱟᱵ ᱟᱠᱟᱫ ᱠᱤᱱᱟ᱾ ᱞᱟᱹᱭᱮᱫ ᱠᱟᱱᱟ ᱠᱚ ᱡᱮ ᱱᱩᱠᱤᱱ ᱫᱚ ᱪᱟᱹᱢᱯᱟᱹᱭ ᱥᱚᱨᱮᱱ ᱨᱮᱱ ᱟᱹᱰᱤ ᱥᱩᱨ ᱥᱩᱯᱩᱨ ᱨᱮᱱ ᱦᱚᱲ ᱠᱟᱱᱟ ᱠᱤᱱ᱾ ᱦᱩᱭ ᱫᱟᱲᱮᱭᱟᱜᱼᱟ ᱥᱩᱨ ᱥᱩᱯᱩᱨ ᱨᱮᱱ ᱦᱚᱲ ᱠᱟᱱᱟ ᱠᱤᱱ, ᱦᱩᱭ ᱫᱟᱲᱮᱭᱟᱜᱼᱟ ᱠᱤᱱ ᱱᱩᱠᱤᱱ ᱦᱚᱸ ᱱᱚᱣᱟ ᱦᱟᱝᱜᱟᱢᱟ ᱨᱮᱱ ᱦᱚᱲ ᱠᱟᱱᱟ ᱠᱤᱱ, ᱥᱮᱞᱮᱫ ᱠᱟᱱᱟ ᱠᱤᱱ᱾ ᱤᱧ ᱵᱟᱹᱧ ᱢᱮᱱᱮᱫ ᱠᱟᱱᱟ ᱩᱱᱠᱤᱱ ᱵᱟᱝ ᱠᱟᱱᱟ ᱠᱤᱱ, ᱩᱱᱠᱤᱱ ᱫᱚ ᱱᱚᱣᱟ ᱨᱮ ᱢᱟᱢᱞᱟ ᱥᱚᱸᱜᱮ ᱡᱚᱲᱤᱛᱚ ᱵᱟᱹᱱᱩᱜ ᱠᱤᱱᱟ, ᱤᱧ ᱵᱟᱹᱧ ᱢᱮᱱᱫᱟ᱾ ᱟᱨ ᱚᱱᱟ ᱦᱚᱸ ᱵᱟᱹᱧ ᱢᱮᱱᱫᱟ ᱡᱮ ᱵᱤᱡᱮᱯᱤ ᱱᱚᱣᱟ ᱨᱮ ᱥᱚᱲᱚᱭᱚᱱᱛᱨᱚ ᱨᱮ ᱡᱚᱲᱤᱛᱚ ᱵᱟᱹᱱᱩᱭᱟ, ᱡᱚᱲᱟᱣ ᱵᱟᱹᱱᱩᱭᱟ, ᱟᱨ ᱩᱱᱤᱭᱟᱜ ᱠᱟᱨᱫᱷᱟᱹᱱᱤ ᱵᱟᱝ ᱠᱟᱱᱟ, ᱱᱚᱣᱟ ᱦᱚᱸ ᱵᱟᱹᱧ ᱢᱮᱱᱫᱟ᱾ ᱩᱱᱤ ᱦᱚᱸ ᱫᱩᱥᱤᱫᱟᱨ ᱠᱟᱱᱟᱭ, ᱟᱨ ᱱᱩᱠᱤᱱ ᱠᱚ ᱥᱟᱵ ᱟᱠᱟᱫ ᱠᱤᱱ, ᱩᱱᱤ ᱦᱚᱸ ᱫᱩᱥᱤᱫᱟᱨ ᱠᱟᱱᱟᱭ᱾ ᱢᱮᱱᱠᱷᱟᱱ ᱚᱱᱟ ᱠᱷᱚᱱ ᱰᱷᱮᱨ ᱫᱩᱥᱤᱫᱟᱨ ᱫᱚ ᱡᱷᱟᱲᱠᱷᱚᱸᱰ ᱥᱚᱨᱠᱟᱨ ᱠᱟᱱᱟᱭ᱾ ᱟᱯᱮ ᱜᱳᱞᱴᱟᱜ ᱵᱩᱡᱷᱟᱹᱣ ᱯᱮ ᱦᱟᱸᱜ, ᱜᱮᱢᱴᱟᱜ ᱵᱩᱡᱷᱟᱹᱣ ᱯᱮ, ᱜᱮᱢ ᱚᱠᱟ ᱞᱮᱠᱟ ᱜᱮᱢ ᱦᱩᱭᱩᱜᱚᱜ ᱠᱟᱱᱟ᱾ ᱡᱮ ᱥᱟᱱᱛᱟᱲ ᱥᱟᱱᱛᱟᱲ ᱠᱚ ᱜᱚᱡ ᱦᱚᱪᱚ ᱠᱚ ᱦᱩᱭᱩᱜᱼᱟ, ᱥᱟᱱᱛᱟᱲ ᱥᱟᱱᱛᱟᱲ ᱜᱮ ᱫᱟᱞ ᱦᱚᱪᱚ ᱠᱚ ᱦᱩᱭᱩᱜᱼᱟ᱾ ᱮᱭᱟ, ᱦᱮᱢᱚᱱᱛ ᱥᱚᱨᱮᱱ ᱦᱚᱸ ᱢᱟ ᱥᱟᱱᱛᱟᱲ ᱠᱟᱱᱟᱭ, ᱥᱚᱨᱠᱟᱨ ᱠᱟᱱᱟᱭ᱾ ᱚᱯᱳᱡᱤᱥᱚᱱ ᱪᱟᱹᱢᱯᱟᱹᱭ ᱥᱚᱨᱮᱱ, ᱵᱟᱵᱩᱞᱟᱞ ᱢᱟᱨᱰᱤ, ᱮᱭᱟ, ᱱᱩᱠᱩ ᱦᱚᱸ ᱢᱟ ᱵᱤᱨᱳᱫᱷᱤ ᱱᱮᱛᱟ ᱠᱟᱱᱟ ᱠᱚ, ᱵᱤᱨᱳᱫᱷᱤ ᱯᱟᱨᱴᱤ ᱠᱟᱱᱟ ᱠᱚ, ᱵᱤᱡᱮᱯᱤ ᱨᱮᱱ ᱯᱟᱨᱴᱤ ᱨᱮᱱ ᱦᱚᱲ ᱠᱟᱱᱟ ᱠᱚ᱾ ᱛᱟᱦᱞᱮ ᱭᱟ, ᱱᱩᱠᱤᱱ ᱫᱚ ᱪᱮᱫ ᱪᱮᱛᱟᱱ ᱨᱮ ᱫᱩᱲᱩᱵ ᱠᱟᱛᱮ, ᱦᱮᱸ, ᱢᱟᱱᱮ ᱵᱤᱭᱟᱨ ᱣᱤᱥᱠᱤ ᱠᱤᱱ ᱧᱩᱭᱟ, ᱢᱟᱱᱮ ᱮᱥᱤ ᱨᱩᱢ ᱨᱮ ᱪᱮᱫ ᱞᱮᱠᱟᱛᱮ ᱯᱷᱟᱭᱤᱵᱷ ᱥᱴᱟᱨ ᱦᱳᱴᱮᱞ ᱨᱮ ᱪᱟᱞᱟᱣ ᱠᱟᱛᱮ, ᱟᱨ ᱟᱵᱚᱨᱮᱱ ᱥᱟᱱᱛᱟᱲ ᱟᱨ ᱥᱤᱫᱩ ᱢᱩᱨᱢᱩ, ᱠᱟᱹᱱᱩ ᱢᱩᱨᱢᱩ ᱛᱟᱠᱚ ᱵᱚᱝᱥᱚᱡᱽ ᱨᱮᱱ ᱫᱚ ᱢᱟᱱᱮ ᱫᱟᱞ ᱠᱚ ᱡᱚᱢᱟ? ᱟᱵᱚᱨᱮᱱ ᱥᱟᱱᱛᱟᱲ ᱠᱚᱫᱚ, ᱵᱷᱚᱜᱽᱱᱟᱰᱤ ᱨᱮᱱ ᱦᱚᱲ ᱫᱚ ᱫᱟᱞ ᱠᱚ ᱡᱚᱢᱟ? ᱢᱟᱱᱮ ᱟᱹᱰᱤ ᱞᱟᱡᱟᱣ ᱯᱟᱲᱟ ᱠᱟᱛᱷᱟ ᱠᱟᱱᱟ ᱱᱚᱣᱟ᱾ ᱥᱟᱹᱨᱤᱜᱮ ᱮᱴᱟᱜ ᱮᱴᱟᱜ ᱨᱮᱱ ᱦᱚᱲ ᱠᱚ ᱵᱤᱪᱟᱹᱨ ᱠᱷᱟᱱ ᱱᱤᱭᱟᱹ ᱜᱮᱠᱚ ᱵᱤᱪᱟᱹᱨᱟ ᱡᱮ ᱵᱷᱚᱜᱽᱱᱟᱰᱤ ᱨᱮᱱ ᱦᱚᱲ ᱫᱚ ᱥᱟᱹᱨᱤ ᱜᱮᱠᱚ ᱵᱚᱠᱟ ᱧᱚᱜ ᱜᱮᱭᱟ ᱠᱚ, ᱞᱮᱞᱦᱟ ᱧᱚᱜ ᱜᱮᱭᱟ ᱠᱚ, ᱫᱟᱞ ᱠᱚ ᱡᱚᱢ ᱠᱮᱫᱟ᱾ ᱯᱨᱚᱴᱮᱥᱴ ᱵᱟᱝ ᱠᱚ ᱵᱟᱲᱟᱭᱟ, ᱞᱟᱹᱲᱦᱟᱹᱭᱚᱜ ᱵᱟᱝ ᱠᱚ ᱵᱟᱲᱟᱭᱟ, ᱠᱩᱴᱱᱤᱛᱤ ᱵᱟᱝ ᱠᱚ ᱵᱟᱲᱟᱭᱟ᱾ ᱱᱚᱣᱟ ᱡᱟᱹᱨᱩᱲ ᱠᱚ ᱢᱮᱱᱟ, ᱡᱟᱹᱨᱩᱲ ᱠᱚ ᱢᱮᱱᱟ᱾ ᱛᱚ ᱱᱚᱣᱟ ᱢᱟᱢᱞᱟ ᱥᱚᱸᱜᱮ ᱪᱮᱫ ᱞᱮᱠᱟ ᱡᱮᱮᱢᱮᱢ ᱵᱚᱱ ᱫᱚᱥᱮ ᱠᱟᱱᱟ, ᱩᱱᱟᱹᱜ ᱜᱟᱱ ᱜᱮ ᱦᱩᱭ ᱫᱟᱲᱮᱭᱟᱜᱼᱟ ᱥᱮ ᱠᱚᱢᱟᱣ ᱧᱚᱜ ᱦᱩᱭ ᱫᱟᱲᱮᱭᱟᱜᱼᱟ, ᱪᱟᱹᱢᱯᱟᱹᱭ ᱥᱚᱨᱮᱱ ᱦᱚᱸ ᱫᱳᱥᱤ ᱢᱮᱱᱟᱭᱟ᱾ ᱪᱮᱫ ᱞᱟᱹᱠᱛᱤ ᱛᱟᱦᱮᱸ ᱠᱟᱱᱟ ᱱᱤᱭᱟᱹ ᱵᱟᱨ ᱚᱸᱰᱮ ᱚᱱᱟ ᱥᱩᱨ ᱨᱮ ᱵᱤᱡᱮᱯᱤᱭᱟᱜ ᱯᱟᱱᱰᱮᱞ ᱞᱟᱛᱟᱨ ᱨᱮ ᱦᱩᱞ ᱢᱟᱦᱟ ᱢᱟᱱᱟᱣ ᱨᱮᱭᱟᱜ? ᱟᱨ ᱡᱟᱭᱜᱟ ᱪᱮᱫ ᱵᱟᱝ ᱛᱟᱦᱮᱸ ᱠᱟᱱᱟ? ᱟᱨᱦᱚᱸ ᱢᱟ ᱡᱟᱭᱜᱟ ᱛᱟᱦᱮᱸ ᱠᱟᱱᱟ, ᱟᱨᱦᱚᱸ ᱥᱟᱺᱜᱤᱧ ᱧᱚᱜ ᱨᱮ ᱡᱟᱭᱜᱟ ᱛᱟᱦᱮᱸ ᱠᱟᱱᱟ, ᱚᱸᱰᱮ ᱢᱟᱱᱟᱣ ᱨᱮᱭᱟᱜ ᱞᱟᱹᱠᱛᱤ ᱛᱟᱦᱮᱸ ᱠᱟᱱᱟ, ᱚᱸᱰᱮ ᱢᱟᱱᱟᱣ ᱠᱮᱭᱟ ᱯᱮ᱾ ᱢᱮᱱᱠᱷᱟᱱ ᱵᱟᱝ, ᱚᱱᱟ ᱵᱷᱚᱜᱽᱱᱟᱰᱤ ᱟᱛᱳ ᱥᱩᱨ ᱨᱮᱜᱮ ᱵᱤᱡᱮᱯᱤᱭᱟᱜ ᱯᱟᱱᱰᱟᱞ ᱞᱟᱛᱟᱨ ᱨᱮ ᱦᱩᱞ ᱢᱟᱦᱟ ᱢᱟᱱᱟᱣ ᱦᱩᱭᱩᱜᱼᱟ᱾ ᱪᱮᱫᱟᱜ? ᱱᱩᱠᱩ ᱠᱚ ᱦᱚᱲ, ᱚᱱᱮᱧ ᱢᱮᱱ ᱠᱮᱫ, ᱯᱷᱟᱭᱤᱵᱷ ᱥᱴᱟᱨ ᱨᱮᱠᱤᱱ ᱫᱩᱲᱩᱵ ᱠᱟᱛᱮ ᱟᱠᱚ ᱫᱚ ᱡᱚᱛᱚ ᱠᱚ ᱛᱟᱦᱮᱱᱟ᱾ ᱦᱮᱸ, ᱨᱩᱞᱤᱝ ᱯᱟᱨᱴᱤ ᱦᱚᱸᱭ ᱛᱟᱦᱮᱱᱟ, ᱵᱤᱯᱚᱠᱥ ᱯᱟᱨᱴᱤ ᱦᱚᱸᱭ ᱛᱟᱦᱮᱱᱟ᱾ ᱯᱷᱟᱭᱤᱵᱷ ᱥᱴᱟᱨ ᱨᱮ ᱣᱤᱥᱠᱤ ᱠᱚ ᱧᱩᱭᱟ, ᱵᱤᱭᱟᱨ ᱣᱤᱥᱠᱤ ᱠᱚ ᱧᱩᱭᱟ, ᱟᱨ ᱢᱚᱡᱟ ᱠᱚ, ᱰᱤᱡᱮ ᱪᱟᱞᱟᱣ ᱠᱟᱛᱮ, ᱦᱳᱢ ᱛᱷᱤᱭᱮᱴᱟᱨ ᱪᱟᱞᱟᱣ ᱠᱟᱛᱮ ᱠᱚ ᱯᱩᱨᱟᱹ ᱢᱟᱱᱮ ᱢᱚᱥᱛᱤ ᱨᱮᱠᱚ ᱛᱟᱦᱮᱱᱟ᱾ ᱟᱨ ᱱᱚᱰᱮ ᱵᱷᱚᱜᱽᱱᱟᱰᱤ ᱨᱮᱱ ᱦᱚᱲ ᱠᱚ ᱫᱟᱞ ᱦᱚᱪᱚ ᱠᱚᱣᱟ᱾ ᱚᱠᱚᱭ ᱯᱩᱞᱤᱥ ᱭᱟ ᱠᱳᱞ ᱠᱚᱯᱮ, ᱨᱮᱯ ᱠᱳᱞ ᱠᱚᱯᱮ ᱟᱨ ᱫᱟᱞ ᱠᱚᱯᱮ ᱚᱸᱰᱮᱱ ᱠᱚ ᱦᱚᱲ ᱫᱚ᱾ ᱛᱚ ᱫᱳᱥᱤᱫᱟᱨ ᱫᱚ ᱵᱚᱭᱦᱟ ᱧᱮᱞ ᱴᱷᱤᱠ ᱠᱚ ᱦᱩᱭᱩᱜᱼᱟ᱾ ᱚᱠᱚᱭ ᱧᱮᱞ ᱴᱷᱤᱠ ᱠᱚ ᱫᱚᱨᱠᱟᱨᱟ? ᱫᱤᱥᱚᱢ ᱨᱮᱱ ᱦᱚᱲ ᱠᱚ ᱥᱚᱸᱜᱮ ᱥᱚᱸᱜᱮ ᱛᱮ ᱵᱷᱚᱜᱽᱱᱟᱰᱤ ᱨᱮᱱ ᱦᱚᱲ ᱟᱯᱮ ᱧᱮᱞ ᱴᱷᱤᱠ ᱠᱚ ᱞᱟᱜᱟᱜᱼᱟ᱾ ᱱᱩᱠᱩ ᱠᱚ ᱦᱚᱲ, ᱱᱩᱠᱩ ᱠᱚ ᱦᱚᱲ ᱧᱮᱞ ᱴᱷᱤᱠ ᱠᱚ ᱞᱟᱜᱟᱣ ᱯᱮᱭᱟ᱾ ᱵᱟᱯᱮ ᱧᱮᱞ ᱴᱷᱤᱠ ᱞᱮᱠᱚ ᱠᱷᱟᱱ ᱟᱹᱰᱤ ᱢᱩᱥᱠᱤᱞ ᱜᱮᱭᱟ᱾ ᱟᱨᱦᱚᱸ ᱱᱚᱝᱠᱟ ᱜᱮ ᱞᱮᱛᱟᱲ ᱜᱮ ᱫᱟᱞ ᱯᱮ ᱡᱚᱢᱟ, ᱟᱨᱦᱚᱸ ᱱᱚᱝᱠᱟ ᱜᱮᱠᱚ ᱫᱟᱞ ᱯᱮᱭᱟ, ᱮᱢᱵᱩᱞᱮᱱᱥ ᱵᱟᱝ ᱦᱤᱡᱩᱜᱼᱟ, ᱚᱲᱟᱜ ᱠᱚ ᱨᱟᱯᱟᱜ ᱛᱟᱯᱮᱭᱟ, ᱯᱷᱟᱭᱟᱨ ᱵᱨᱤᱜᱮᱰ ᱠᱷᱚᱱ ᱟᱯᱮ ᱱᱚᱣᱟ ᱥᱚᱦᱚᱡᱳᱜᱤᱛᱟ ᱵᱟᱝ ᱯᱮ ᱧᱟᱢᱟ, ᱚᱱᱟ ᱟᱹᱬᱤᱡ ᱞᱟᱹᱜᱤᱫ ᱢᱮᱥᱤᱱ ᱜᱟᱹᱰᱤ ᱵᱟᱝ ᱦᱤᱡᱩᱜᱼᱟ ᱟᱯᱮ ᱵᱟᱧᱪᱟᱣ ᱯᱮ ᱞᱟᱹᱜᱤᱫ᱾ ᱪᱮᱫᱟᱜ ᱱᱤᱭᱟᱹ ᱠᱚ ᱞᱟᱦᱟᱨᱮ ᱥᱤᱫᱩ ᱢᱚᱱᱰᱚᱞ ᱢᱩᱨᱢᱩ ᱨᱮᱱ ᱵᱚᱠᱚᱛ ᱛᱟᱠᱚ ᱨᱮᱱ, ᱩᱱᱠᱩ ᱨᱮᱱ ᱵᱚᱝᱥᱚ ᱜᱮ ᱢᱤᱫᱴᱮᱡ ᱠᱚ ᱜᱚᱡ ᱠᱮᱫᱮᱭᱟ ᱥᱮ? ᱚᱱᱟ ᱨᱮᱭᱟᱜ ᱠᱳᱱᱳ ᱠᱟᱨᱣᱟᱭ ᱢᱮᱱᱟᱜᱼᱟ? ᱥᱤᱵᱤᱟᱭ, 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 ᱥᱤᱵᱤᱟᱭ ᱨᱮᱜᱮ ᱛᱟᱦᱮᱸᱭᱮᱱᱟ᱾ ᱛᱤᱦᱤᱧ ᱫᱷᱟᱹᱵᱤᱡ ᱨᱮ ᱡᱟᱦᱟᱱᱟᱜ ᱚᱱᱟ ᱨᱮᱭᱟᱜ ᱨᱮᱡᱟᱞᱴ ᱵᱟᱝ ᱧᱟᱢ ᱠᱟᱱᱟ᱾ ᱚᱱᱟ ᱪᱮᱫ ᱪᱤᱠᱟᱹᱭᱮᱱᱟ, ᱟᱥᱟᱢᱤ ᱠᱚ ᱛᱤᱱᱟᱹᱜ ᱥᱟᱺᱜᱤᱧ ᱮᱱᱟ, ᱛᱤᱱᱟᱹᱜ ᱯᱟᱱᱤᱥᱢᱮᱱᱴ ᱦᱩᱭᱱᱟ, ᱛᱤᱱᱟᱹᱜ ᱦᱚᱲ ᱠᱚ ᱥᱟᱵ ᱠᱮᱫ ᱠᱚᱣᱟ, ᱪᱮᱫ ᱦᱚᱸ ᱵᱟᱝ ᱧᱟᱢ ᱞᱮᱱᱟ᱾ ᱚᱱᱟᱛᱤᱧ ᱢᱮᱛᱟ ᱯᱮ ᱠᱟᱱᱟ, ᱟᱨᱦᱚᱸ ᱱᱟᱥᱮᱭᱟᱜ ᱟᱯᱮ ᱪᱮᱸᱜᱷᱟ ᱧᱚᱜᱚᱜ ᱯᱮ ᱟᱨ ᱪᱮᱫᱚᱜᱚᱜ ᱯᱮ᱾ ᱠᱩᱴᱱᱤᱛᱤ ᱟᱨᱦᱚᱸ ᱧᱮᱞ ᱧᱚᱜ ᱞᱟᱜᱟᱜᱼᱟ, ᱪᱮᱫᱚᱜ ᱧᱚᱜ ᱞᱟᱜᱟᱣ ᱯᱮᱭᱟ᱾ ᱟᱨ ᱵᱟᱝᱠᱷᱟᱱ ᱟᱨᱦᱚᱸ ᱱᱚᱝᱠᱟ ᱜᱮᱠᱚ, ᱢᱤᱫᱴᱮᱡ ᱵᱚᱭᱦᱟ ᱦᱚᱸᱠᱚ ᱜᱚᱡ ᱠᱮᱫᱮ ᱜᱮ᱾ ᱦᱮᱸ, ᱢᱟᱱᱮ ᱜᱚᱡ ᱠᱮᱫᱮ ᱜᱮᱠᱚ, ᱢᱮᱱᱠᱷᱟᱱ ᱟᱨᱦᱚᱸ ᱦᱩᱭ ᱫᱟᱲᱮᱭᱟᱜᱼᱟ ᱟᱯᱮ ᱠᱚ ᱛᱟᱞᱟ ᱪᱮᱛᱟᱱ ᱨᱮ ᱱᱚᱝᱠᱟᱱᱟᱜ ᱦᱟᱝᱜᱟᱢᱟ ᱤᱧ ᱧᱮᱞ ᱧᱟᱢ ᱮᱫᱟ᱾ ᱪᱮᱫᱟᱜ ᱥᱮ ᱱᱤᱛᱚᱜ ᱵᱟᱱᱟ ᱦᱚᱲ ᱢᱤᱞᱟᱹᱣ ᱡᱩᱞᱟᱹᱣ ᱠᱟᱛᱮ ᱠᱚ ᱱᱚᱰᱮ ᱞᱟᱹᱲᱦᱟᱹᱭ ᱠᱤᱱ ᱞᱟᱜᱟᱣ ᱟᱠᱟᱫᱼᱟ, ᱵᱟᱱᱟ ᱦᱚᱲ ᱜᱮ᱾ ᱵᱤᱡᱮᱯᱤ ᱦᱚᱸ ᱩᱱᱟᱹᱜ ᱜᱤᱧ ᱫᱳᱥᱮ ᱠᱟᱱᱟ ᱟᱨ ᱡᱮᱮᱢᱮᱢ ᱦᱚᱸ ᱩᱱᱟᱹᱜ ᱜᱤᱧ ᱫᱳᱥᱮ ᱠᱟᱱᱟ, ᱦᱮᱢᱚᱱᱛ ᱥᱚᱨᱮᱱ ᱦᱚᱸ ᱩᱱᱟᱹᱜ ᱜᱤᱧ ᱫᱳᱥᱮ ᱠᱟᱱᱟ, ᱪᱟᱢᱯᱟᱹᱭ ᱥᱚᱨᱮᱱ ᱦᱚᱸ ᱩᱱᱟᱹᱜ ᱜᱤᱧ ᱫᱳᱥᱮ ᱠᱟᱱᱟ, ᱵᱟᱵᱩᱞᱟᱞ ᱢᱟᱨᱰᱤ ᱦᱚᱸ ᱩᱱᱟᱹᱜ ᱜᱤᱧ ᱫᱳᱥᱮ ᱠᱟᱱᱟ᱾ ᱪᱮᱫᱟᱜ ᱥᱮ ᱱᱚᱰᱮ ᱢᱟ ᱡᱟᱭᱜᱟ ᱛᱟᱦᱮᱸ ᱠᱟᱱ ᱜᱮᱭᱟ ᱨᱮ ᱵᱷᱟᱹᱭ᱾ ᱟᱨᱮ ᱵᱷᱟᱹᱭ, ᱢᱟᱱᱮ ᱧᱮᱞ ᱧᱟᱢᱚᱜ ᱠᱟᱱᱟ ᱮᱠᱫᱚᱢ᱾ ᱛᱚ ᱴᱷᱤᱠ ᱜᱮᱭᱟ, ᱵᱷᱤᱰᱤᱭᱳ ᱟᱹᱰᱤ ᱟᱸᱴ ᱞᱟᱹᱠᱛᱤᱭᱮᱱᱟ᱾ ᱤᱧ ᱟᱥᱟᱜ ᱠᱟᱱᱟ ᱡᱮ ᱟᱯᱮ ᱯᱮ ᱵᱩᱡᱷᱟᱹᱣ ᱧᱟᱢ ᱠᱮᱫᱟ ᱡᱮ ᱱᱚᱣᱟ ᱜᱚᱱᱰᱚᱜᱳᱞ ᱛᱟᱭᱱᱚᱢ ᱨᱮ ᱪᱮᱫ ᱞᱮᱠᱟ ᱯᱚᱞᱤᱴᱤᱠᱮᱞ ᱨᱮᱱ ᱯᱟᱨᱴᱤ ᱠᱚᱣᱟᱜ ᱠᱩᱴᱱᱤᱛᱤ ᱪᱟᱞᱟᱣ ᱠᱟᱛᱮ ᱛᱮᱦᱮᱧ ᱚᱸᱰᱮ ᱟᱠᱚᱣᱟᱜ ᱢᱤᱥᱚᱱ, ᱟᱠᱚᱣᱟᱜ ᱠᱟᱛᱷᱟ ᱠᱚ ᱡᱚᱭ ᱠᱮᱫᱟ ᱠᱚ, ᱡᱤᱛᱠᱟᱹᱨ ᱠᱮᱫᱟ ᱠᱚ ᱟᱨ ᱢᱤᱥᱚᱱ ᱠᱚ ᱥᱟᱠᱥᱮᱥᱯᱷᱩᱞ ᱮᱱᱟ᱾ ᱟᱨ ᱵᱷᱚᱜᱽᱱᱟᱰᱤ ᱨᱮᱱ ᱦᱚᱲ 30 ᱡᱩᱱ ᱦᱩᱞ ᱢᱟᱦᱟ ᱵᱟᱝ ᱠᱚ ᱥᱟᱹᱛ ᱦᱚᱪᱚ ᱫᱟᱲᱮᱭᱟᱫᱟ᱾ ᱱᱚᱣᱟ ᱨᱮᱭᱟᱜ ᱫᱚ ᱟᱹᱰᱤ ᱫᱩᱠ ᱨᱮᱭᱟᱜ ᱠᱟᱛᱷᱟ ᱠᱟᱱᱟ ᱟᱨ ᱞᱟᱡᱟᱜ ᱨᱮᱭᱟᱜ ᱫᱚᱨᱠᱟᱨ ᱠᱟᱱᱟ᱾ ᱨᱟᱥᱴᱨᱚᱯᱚᱛᱤ ᱦᱚᱸ ᱞᱟᱡᱟᱜ ᱨᱮᱭᱟᱜ ᱫᱚᱨᱠᱟᱨ ᱠᱟᱱᱟ ᱛᱤᱦᱤᱧ᱾ ᱦᱮᱸ, ᱦᱮᱢᱚᱱᱛ ᱥᱚᱨᱮᱱ ᱢᱟ ᱵᱟᱭ ᱞᱟᱡᱟᱜ ᱜᱮ, ᱥᱤᱵᱩ ᱥᱚᱨᱮᱱ ᱢᱟ ᱵᱟᱭ ᱞᱟᱡᱟᱜ ᱜᱮᱭᱟ, ᱦᱮᱸ, ᱵᱟᱵᱩᱞᱟᱞ ᱢᱟᱨᱰᱤ ᱦᱚᱸ ᱵᱟᱭ ᱞᱟᱡᱟᱜ ᱜᱮᱭᱟ, ᱟᱨ ᱪᱟᱹᱢᱯᱟᱹᱭ ᱥᱚᱨᱮᱱ ᱦᱚᱸ ᱵᱟᱭ ᱞᱟᱡᱟᱜ ᱜᱮᱭᱟ᱾ ᱪᱮᱫᱟᱜ ᱥᱮ ᱪᱟᱹᱢᱯᱟᱹᱭ ᱥᱚᱨᱮᱱᱮ ᱢᱮᱱᱟ ᱦᱮᱢᱚᱱᱛ ᱥᱚᱨᱮᱱᱮ ᱵᱟᱹᱲᱤᱡ ᱜᱮᱭᱟ, ᱵᱟᱵᱩᱞᱟᱞ ᱢᱟᱨᱰᱤ ᱢᱮᱱᱟ ᱥᱤᱵᱩ ᱥᱚᱨᱮᱱᱮ ᱵᱟᱹᱲᱤᱡ ᱜᱮᱭᱟ, ᱥᱤᱵᱩ ᱥᱚᱨᱮᱱᱮ ᱢᱮᱱᱟ ᱵᱤᱡᱮᱯᱤ ᱵᱟᱹᱲᱤᱡ ᱜᱮᱭᱟ, ᱢᱟᱱᱮ ᱵᱤᱡᱮᱯᱤ ᱠᱷᱟᱹᱛᱤᱨ ᱛᱮ ᱵᱟᱹᱲᱤᱡ ᱟᱠᱟᱱᱟ, ᱵᱤᱡᱮᱯᱤ ᱫᱚ ᱢᱮᱱᱟ ᱡᱮᱮᱢᱮᱢ ᱠᱷᱟᱹᱛᱤᱨ ᱛᱮ ᱵᱟᱹᱲᱤᱡ ᱟᱠᱟᱱᱟ᱾ ᱮᱭ ᱦᱟᱱᱛᱮᱱᱟᱜ ᱰᱷᱮᱞᱟᱠ ᱱᱚᱛᱮ ᱠᱚ ᱪᱟᱯᱟᱫᱟ, ᱱᱚᱛᱮᱱᱟᱜ ᱰᱷᱮᱞᱟᱠ ᱦᱟᱱᱛᱮ ᱠᱚ ᱪᱟᱯᱟᱫᱟ, ᱟᱨ ᱵᱚᱨᱵᱟᱫᱚᱜᱼᱟ ᱵᱚᱱ ᱟᱵᱚ ᱥᱟᱱᱛᱟᱲ ᱥᱚᱢᱟᱡᱽ ᱨᱮᱱ ᱦᱚᱲ ᱠᱚ᱾ ᱛᱚ ᱴᱷᱤᱠ ᱜᱮᱭᱟ, ᱱᱤᱭᱟᱹ ᱵᱚᱨᱵᱟᱫ ᱛᱟᱭᱱᱚᱢ ᱨᱮ ᱚᱠᱚᱭ ᱠᱚᱠᱚ ᱛᱟᱦᱮᱸ ᱠᱟᱱᱟ, ᱟᱯᱮ ᱠᱚ ᱥᱟᱢᱟᱝ ᱨᱮ ᱥᱚᱫᱚᱨ ᱨᱮᱭᱟᱜ ᱤᱧ ᱠᱩᱨᱩᱢᱩᱴᱩ ᱠᱮᱫᱟ᱾ ᱟᱨ ᱱᱚᱝᱠᱟ ᱜᱮ ᱧᱮᱞ ᱛᱮᱜᱮ ᱛᱟᱵᱚᱱ ᱯᱮ, ᱰᱷᱮᱨ ᱠᱷᱚᱱ ᱰᱷᱮᱨ ᱱᱤᱭᱟᱹ ᱵᱷᱤᱰᱤᱭᱳ ᱥᱮᱭᱟᱨ ᱛᱟᱵᱚᱱ ᱯᱮ, ᱱᱟᱣᱟ ᱜᱮ ᱠᱷᱟᱱ ᱯᱮ ᱥᱟᱵᱥᱠᱨᱟᱭᱤᱵ ᱠᱟᱛᱟᱵᱚᱱ ᱯᱮ᱾ ᱤᱧ ᱜᱮ ᱵᱷᱤᱢ ᱥᱚᱨᱮᱱ, ᱟᱨ ᱱᱚᱝᱠᱟ ᱜᱮ ᱧᱮᱞ ᱛᱮᱜᱮ ᱛᱟᱦᱮᱱ ᱛᱟᱵᱚᱱ ᱯᱮ ᱞᱮᱛᱟᱲ ᱜᱮ ᱮᱢ ᱞᱟᱭᱤᱵᱷ 64 ᱤᱭᱩᱴᱩᱵᱽ ᱪᱮᱱᱮᱞ ᱨᱮ, ᱥᱟᱢᱩᱝ ᱤᱭᱩᱴᱩᱵᱽ ᱪᱮᱱᱮᱞ ᱨᱮᱜᱮ ᱧᱟᱢᱚᱜᱚᱜ ᱟᱹᱧ᱾